ᱱᱚᱰᱮ ᱠᱤᱱᱛᱩ ᱯᱤᱞᱪᱩ ᱦᱟᱲᱟᱢ ᱯᱤᱞᱪᱩ ᱵᱩᱲᱦᱤᱭᱟᱜ ᱱᱚᱣᱟ ᱛᱮᱞᱠᱩᱯᱤ ᱵᱟᱹᱨᱱᱤᱜᱷᱟᱴ ᱱᱚᱣᱟ ᱡᱟᱹᱢᱩᱣᱟᱰᱤ ᱟᱹᱛᱩ ᱨᱮ ᱩᱱᱠᱤᱱᱟᱜ ᱡᱟᱝ ᱵᱟᱦᱟ ᱦᱚᱸᱠᱚ, ᱵᱟᱹᱨᱱᱤᱜᱷᱟᱴ ᱨᱮ ᱯᱤᱞᱪᱩ ᱦᱟᱲᱟᱢ ᱯᱤᱞᱪᱩ ᱵᱩᱲᱦᱤᱭᱟᱜ ᱡᱟᱦᱟᱸ ᱟᱵᱚᱣᱟᱜ ᱡᱟᱝ ᱵᱟᱦᱟ, ᱢᱟᱱᱮ ᱡᱟᱝ ᱛᱚᱨᱚᱡ ᱦᱚᱸ ᱱᱚᱰᱮ ᱧᱩᱨᱩ ᱞᱮᱱᱟ᱾ ᱥᱟᱹᱨᱤᱜᱮ ᱛᱟᱦᱚᱞᱮ ᱩᱱᱠᱩ ᱮᱭᱟᱭ ᱠᱚᱲᱟ ᱮᱭᱟᱭ ᱠᱩᱲᱤ ᱩᱱᱠᱤᱱᱟᱜ ᱡᱟᱝ ᱵᱟᱦᱟ ᱱᱚᱣᱟ ᱡᱟᱹᱢᱵᱟᱹᱰᱤ ᱨᱮᱠᱚ ᱵᱚᱦᱮᱞ ᱞᱮᱜᱼᱟ? ᱠᱩᱠᱞᱤ ᱨᱟᱠᱟᱵ ᱠᱟᱱᱟ, ᱥᱟᱶᱛᱟ ᱮᱵᱷᱮᱱ ᱠᱩᱠᱞᱤᱭ ᱫᱚᱦᱚᱭᱮᱫᱼᱟ ᱫᱤᱥᱚᱢ ᱦᱚᱲ ᱴᱷᱮᱱ, ᱟᱨ ᱱᱚᱣᱟ ᱱᱟᱜᱟᱢ ᱛᱤᱱᱟᱹᱜ ᱜᱟᱱ ᱥᱟᱹᱨᱤᱭᱟ, ᱠᱷᱚᱸᱫᱽᱨᱚᱝ ᱢᱟᱵᱚᱱ᱾ ᱵᱟᱲᱟᱭ ᱟᱠᱟᱵᱚᱱ, ᱵᱟᱦᱟ ᱫᱚ ᱵᱟᱦᱟᱜᱼᱟ ᱫᱟᱨᱮ ᱨᱮ, ᱵᱟᱦᱟ ᱫᱚ ᱵᱟᱦᱟᱜᱼᱟ ᱰᱟᱹᱨ ᱨᱮ, ᱵᱟᱦᱟ ᱫᱚ ᱵᱟᱦᱟᱜᱼᱟ ᱱᱟᱹᱲᱤ ᱨᱮ᱾ ᱢᱮᱱᱠᱷᱟᱱ ᱡᱟᱝ ᱵᱟᱦᱟ ᱫᱚ ᱚᱠᱟ ᱞᱮᱠᱟᱱᱟᱜ ᱵᱟᱦᱟ ᱠᱟᱱᱟ? ᱪᱮᱫᱟᱜ ᱵᱚᱱ ᱢᱮᱛᱟᱜ ᱠᱟᱱᱟ ᱡᱟᱝ ᱵᱟᱦᱟ? ᱱᱚᱣᱟ ᱨᱮᱱᱟᱜ ᱮᱱᱥᱟᱨ ᱟᱵᱮᱱ ᱵᱮᱱ ᱮᱢ ᱫᱟᱲᱮᱭᱟᱜᱼᱟ? ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ, ᱛᱮᱦᱮᱧ ᱥᱟᱶᱛᱟ ᱮᱵᱷᱮᱱ ᱢᱮᱱᱟᱭᱟ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱡᱮᱞᱟ ᱨᱚᱜᱷᱩᱱᱟᱛᱷᱯᱩᱨ ᱛᱷᱟᱱᱟ ᱨᱮᱱᱟᱜ ᱨᱚᱜᱷᱩᱱᱟᱛᱷᱯᱩᱨ 2 ᱱᱚᱢᱵᱚᱨ ᱵᱞᱚᱠ ᱪᱮᱞᱤᱭᱟᱢᱟ ᱯᱳᱥᱴ ᱜᱚᱵᱨᱚᱱᱫᱟ ᱢᱳᱲ ᱨᱮ᱾ ᱱᱚᱰᱮ ᱢᱤᱫ ᱚᱯᱷᱤᱥ ᱢᱮᱱᱟᱜᱼᱟ, ᱡᱟᱦᱟᱸ ᱫᱚ ᱛᱮᱞᱠᱩᱯᱤ ᱵᱟᱨᱱᱤᱜᱷᱟᱴ ᱰᱮᱵᱷᱞᱚᱯᱢᱮᱱᱴ ᱴᱨᱟᱥᱴ᱾ ᱱᱚᱣᱟ ᱵᱨᱟᱧᱪ ᱚᱯᱷᱤᱥ, ᱱᱚᱣᱟ ᱥᱟᱠᱷᱟ ᱚᱯᱷᱤᱥ ᱨᱮ ᱛᱮᱦᱮᱧ ᱥᱟᱯᱲᱟᱣ ᱟᱠᱟᱱᱟ ᱫᱟᱨᱟᱭ ᱠᱟᱱ 11-12 ᱪᱳᱭᱛᱨᱚ, ᱤᱝᱨᱮᱡᱤ 25-26 ᱢᱟᱨᱪ 2025, ᱡᱟᱦᱟᱸ ᱫᱚ ᱟᱵᱚᱣᱟᱜ ᱛᱮᱞᱠᱩᱯᱤ ᱵᱟᱨᱱᱤᱜᱷᱟᱴ ᱨᱮ ᱡᱟᱦᱟᱸ ᱥᱮᱫᱟᱭ ᱠᱷᱚᱡ ᱵᱚᱦᱚᱭ ᱟᱹᱜᱩ ᱟᱠᱟᱫ ᱵᱚᱱ ᱚᱱᱟ ᱡᱟᱝ ᱵᱟᱦᱟ᱾ ᱦᱳᱭ, ᱚᱱᱟ ᱡᱟᱝ ᱵᱟᱦᱟ ᱵᱚᱦᱚᱭ ᱨᱮᱱᱟᱜ ᱱᱮᱰᱟ ᱢᱟᱦᱟ 11-12 ᱪᱳᱭᱛᱨᱚ, ᱤᱝᱨᱮᱡᱤ 25-26 ᱢᱟᱨᱪ 2025᱾ ᱛᱚ, ᱛᱮᱦᱮᱧ ᱜᱚᱢᱠᱮ ᱵᱚᱱ ᱧᱟᱢ ᱟᱠᱟᱫᱮᱭᱟ, ᱛᱚ ᱠᱟᱹᱴᱤᱡ ᱵᱚᱱ ᱠᱩᱞᱤᱭᱮᱭᱟ ᱛᱮᱦᱮᱧᱟᱜ ᱫᱤᱱ ᱨᱮ ᱡᱟᱦᱟᱸ ᱯᱨᱚᱥᱛᱩᱛᱤ ᱥᱚᱵᱷᱟ ᱠᱟᱱ ᱛᱟᱠᱚᱣᱟ, ᱱᱚᱣᱟ ᱯᱨᱚᱥᱛᱩᱛᱤ ᱥᱚᱵᱷᱟ ᱨᱮ ᱥᱟᱢᱵᱟᱫᱤᱠ ᱥᱚᱢᱢᱮᱞᱚᱱ ᱢᱮᱱᱫᱚ ᱯᱨᱮᱥ ᱵᱤᱜᱽᱜᱚᱯᱛᱤ ᱡᱟᱦᱟᱸ ᱠᱚ ᱮᱢᱮᱜᱼᱟ ᱥᱮ ᱢᱤᱰᱤᱭᱟ ᱠᱚᱱᱯᱷᱟᱨᱮᱱᱥ ᱡᱟᱦᱟᱸ ᱦᱩᱭᱩᱜ ᱠᱟᱱᱟ, ᱱᱚᱣᱟ ᱛᱟᱞᱟᱛᱮ ᱫᱤᱥᱚᱢ ᱦᱚᱲ ᱴᱷᱮᱱ ᱥᱟᱸᱫᱮᱥ ᱠᱚ ᱯᱟᱥᱱᱟᱣ ᱞᱟᱹᱜᱤᱫ ᱛᱮᱞᱠᱩᱯᱤ ᱰᱮᱵᱷᱞᱚᱯᱢᱮᱱᱴ ᱴᱨᱟᱥᱴ ᱯᱟᱦᱴᱟ ᱥᱮᱱ ᱠᱷᱚᱱ᱾ ᱛᱚ ᱜᱚᱢᱠᱮ, ᱢᱟᱥᱮ ᱯᱩᱭᱞᱩ ᱨᱮ ᱟᱵᱮᱱᱟᱜ ᱠᱟᱹᱴᱤᱡ ᱩᱯᱨᱩᱢ ᱞᱤᱧ ᱠᱩᱞᱤ ᱵᱮᱱᱟ᱾ ᱦᱳᱭ, ᱥᱟᱱᱟᱢ ᱫᱤᱥᱚᱢ ᱦᱚᱲ ᱠᱚᱜᱮ ᱡᱚᱦᱟᱨ᱾ ᱟᱹᱞᱤᱧᱟᱜ ᱧᱩᱛᱩᱢ ᱫᱚ ᱯᱚᱨᱚᱢᱮᱥᱣᱚᱨ ᱵᱮᱥᱨᱟ ᱟᱨ ᱟᱹᱛᱩ ᱫᱚ ᱦᱩᱭᱩᱜ ᱠᱟᱱᱟ ᱡᱟᱢᱩᱣᱟᱰᱤ, ᱯᱳᱥᱴ ᱪᱷᱮᱞᱤᱭᱟᱢᱟ, ᱛᱷᱟᱱᱟ ᱨᱚᱜᱷᱩᱱᱟᱛᱷᱯᱩᱨ, ᱡᱮᱞᱟ ᱯᱩᱨᱩᱞᱤᱭᱟᱹ, ᱯᱚᱥᱪᱤᱢ ᱵᱚᱝᱜᱚ᱾ ᱯᱚᱨᱢᱮᱥᱥᱚᱨ ᱵᱮᱥᱨᱟ ᱜᱚᱢᱠᱮ, ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱟᱭᱢᱟ ᱥᱟᱨᱦᱟᱣ ᱞᱤᱧ ᱪᱟᱞᱟᱭᱟ᱾ ᱛᱚ ᱜᱚᱢᱠᱮ, ᱛᱮᱦᱮᱧᱟᱜ ᱫᱤᱱ ᱨᱮ ᱱᱚᱜᱼᱚᱭ ᱡᱟᱦᱟᱸ ᱢᱤᱰᱤᱭᱟ ᱠᱚᱱᱯᱷᱟᱨᱮᱱᱥ, ᱱᱚᱣᱟ ᱯᱨᱮᱥ ᱵᱤᱜᱽᱜᱚᱯᱛᱤ ᱛᱟᱞᱟᱛᱮ ᱫᱤᱥᱚᱢ ᱦᱚᱲ ᱪᱮᱫ ᱞᱮᱠᱟᱱ ᱥᱟᱸᱫᱮᱥ ᱮᱢ ᱥᱟᱱᱟᱭᱮᱫ ᱯᱮᱭᱟ? ᱦᱳᱭ, ᱛᱮᱦᱮᱧ ᱫᱚ ᱦᱩᱭᱩᱜ ᱠᱟᱱᱟ ᱡᱮ ᱢᱟᱨᱪ ᱨᱮᱭᱟᱜ 3 ᱛᱟᱹᱨᱤᱠᱷ, 2025 ᱥᱟᱞ᱾ ᱛᱮᱦᱮᱧ ᱫᱚ ᱱᱚᱣᱟ ᱥᱮᱴᱮᱨ ᱱᱚᱣᱟ ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴᱟᱜ ᱡᱟᱦᱟᱸ ᱥᱟᱠᱷᱟ ᱚᱯᱷᱤᱥ, ᱚᱱᱟ ᱫᱚ ᱦᱩᱭᱩᱜ ᱠᱟᱱᱟ ᱨᱚᱜᱷᱩᱱᱟᱛᱷᱯᱩᱨ 2 ᱱᱚᱢᱵᱚᱨ ᱵᱞᱚᱠ ᱨᱮᱭᱟᱜ ᱜᱚᱵᱨᱚᱱᱫᱟ ᱢᱳᱲ ᱨᱮ ᱢᱮᱱᱟᱜ ᱟᱠᱟᱱ᱾ ᱱᱚᱣᱟ ᱥᱟᱠᱷᱟ ᱚᱯᱷᱤᱥ ᱨᱮᱜᱮ ᱛᱮᱦᱮᱧ ᱫᱚ ᱦᱩᱭ ᱥᱟᱹᱛ ᱮᱱᱟ ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴ ᱯᱟᱦᱴᱟ ᱥᱮᱫ ᱠᱷᱚᱱ ᱫᱟᱨᱟᱭ ᱠᱟᱱ ᱡᱟᱦᱟᱸ 11 ᱟᱨ 12 ᱪᱟᱹᱛ, ᱟᱵᱚ ᱵᱚᱱ ᱵᱟᱲᱟᱭ ᱜᱮᱭᱟ, 12 ᱫᱤᱱᱮ ᱵᱟᱨᱚᱱᱤ ᱟᱨ 13 ᱫᱤᱱᱮ ᱨᱚᱦᱚᱱᱤ᱾ ᱛᱚ ᱚᱱᱠᱟᱜᱮ ᱟᱵᱚ ᱟᱹᱰᱤ ᱥᱮᱫᱟᱭ ᱠᱷᱚᱱ ᱧᱮᱞ ᱟᱹᱜᱩ ᱦᱩᱭ ᱠᱟᱱᱟ ᱡᱮ ᱪᱟᱹᱛ ᱵᱚᱸᱜᱟ ᱨᱮᱭᱟᱜ 12 ᱫᱤᱱ ᱨᱮᱜᱮ ᱵᱟᱹᱨᱱᱤ, ᱡᱟᱦᱟᱸ ᱛᱮᱞᱠᱩᱯᱤ ᱵᱟᱹᱨᱱᱤᱜᱷᱟᱴ, ᱡᱟᱦᱟᱸ ᱡᱟᱝ ᱵᱟᱦᱟ ᱵᱚᱦᱮᱞ ᱨᱮᱭᱟᱜ ᱵᱚᱸᱜᱟ ᱵᱩᱨᱩ ᱦᱩᱭ ᱦᱤᱡᱩᱜ ᱠᱟᱱᱟ᱾ ᱚᱱᱟ ᱵᱚᱸᱜᱟ ᱵᱩᱨᱩ ᱡᱟᱛᱮ ᱱᱟᱭᱛᱮ ᱱᱟᱯᱟᱭ ᱛᱮ ᱥᱟᱹᱠᱷᱤ ᱥᱚᱵᱷᱟ ᱥᱟᱨ ᱥᱟᱹᱜᱩᱱ ᱞᱟᱹᱜᱤᱫ ᱜᱮ ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴ ᱨᱮᱱ ᱥᱟᱱᱟᱢ ᱠᱚᱢᱤᱴᱤ ᱥᱮ ᱨᱟᱹᱥᱤᱭᱟᱹ ᱠᱚ ᱟᱛᱮ ᱢᱤᱫ ᱫᱩᱯᱲᱩᱵ, ᱢᱟᱱᱮ ᱯᱨᱚᱥᱛᱩᱛᱤ ᱥᱚᱵᱷᱟ, ᱟᱨ ᱚᱱᱟ ᱥᱟᱶ ᱛᱮᱜᱮ ᱥᱟᱢᱵᱟᱫᱤᱠ ᱥᱚᱢᱢᱮᱞᱚᱱ, ᱯᱨᱮᱥ ᱠᱚᱱᱯᱷᱟᱨᱮᱱᱥ ᱫᱚᱦᱚ ᱦᱩᱭ ᱞᱮᱱᱟ᱾ ᱛᱚ ᱱᱚᱣᱟ ᱯᱨᱮᱥ ᱠᱚᱱᱯᱷᱟᱨᱮᱱᱥ ᱛᱟᱞᱟ ᱠᱷᱚᱱ ᱥᱟᱱᱟᱢ ᱟᱹᱛᱩ ᱫᱤᱥᱚᱢ, ᱫᱷᱟᱹᱨᱛᱤ ᱫᱤᱥᱚᱢ ᱨᱮᱱ ᱟᱵᱚ ᱟᱹᱫᱤᱵᱟᱹᱥᱤ ᱥᱟᱱᱛᱟᱲ ᱠᱚᱴᱷᱮᱱ ᱱᱚᱣᱟ ᱜᱮ ᱢᱮᱥᱮᱡᱽ ᱥᱮ ᱵᱟᱨᱛᱟ ᱵᱟᱲᱟᱭ ᱦᱚᱪᱚ ᱦᱩᱭᱩᱜ ᱠᱟᱱᱟ ᱥᱮ ᱯᱟᱥᱱᱟᱣ ᱦᱩᱭᱩᱜ ᱠᱟᱱᱟ ᱡᱮ ᱥᱟᱱᱟᱢ ᱦᱚᱲ ᱵᱚᱱ ᱵᱟᱲᱟᱭ ᱜᱮᱭᱟ ᱡᱮ ᱟᱵᱚᱣᱟᱜ ᱡᱟᱦᱟᱸ ᱥᱟᱶᱛᱟ ᱨᱮᱭᱟᱜ ᱡᱟᱦᱟᱸ ᱢᱤᱫᱴᱟᱝ ᱡᱟᱝ ᱵᱟᱦᱟ ᱵᱚᱦᱮᱞ ᱜᱷᱟᱴ ᱟᱹᱫᱤ ᱨᱮᱭᱟᱜ ᱟᱹᱰᱤ ᱥᱮᱫᱟᱭ ᱠᱷᱚᱱ ᱴᱨᱟᱰᱤᱥᱚᱱᱟᱞ, ᱢᱮᱱᱫᱚ ᱯᱚᱨᱚᱢᱯᱚᱨᱟ ᱡᱟᱦᱟᱸ ᱦᱤᱡᱩᱜ ᱠᱟᱱ ᱛᱟᱵᱚᱱᱟ ᱦᱟᱯᱲᱟᱢ ᱠᱚ ᱠᱷᱚᱱ, ᱚᱱᱟ ᱛᱮᱞᱠᱩᱯᱤ ᱵᱟᱹᱨᱱᱤᱜᱷᱟᱴ ᱡᱟᱝ ᱵᱟᱦᱟ ᱵᱚᱦᱮᱞ᱾ ᱛᱚ ᱱᱚᱣᱟ ᱫᱚ ᱡᱮ ᱱᱚᱜᱼᱚᱭ ᱡᱮ ᱟᱵᱚ ᱱᱚᱣᱟ ᱫᱚ ᱟᱹᱫᱤᱵᱟᱹᱥᱤ ᱥᱟᱱᱛᱟᱲ ᱥᱚᱢᱟᱡᱽ ᱨᱮᱭᱟᱜ ᱟᱵᱚᱣᱟᱜ ᱢᱤᱫᱴᱟᱝ ᱫᱷᱚᱨᱚᱢ ᱥᱮ ᱯᱩᱱᱟᱹᱭ ᱛᱷᱟᱱ ᱠᱟᱱᱟ, ᱱᱚᱣᱟ ᱦᱟᱨᱟ ᱵᱩᱨᱩ ᱞᱟᱹᱜᱤᱫ ᱮᱴᱟᱜ ᱡᱟᱹᱛᱤ ᱠᱚᱨᱮᱱ ᱡᱮᱢᱚᱱ ᱟᱠᱚᱣᱟᱜ ᱫᱷᱚᱨᱚᱢ ᱛᱷᱟᱱ ᱠᱚ ᱡᱷᱟᱞᱠᱟᱣ ᱦᱚᱪᱚᱭᱮᱫᱟ ᱫᱷᱟᱹᱨᱛᱤ ᱫᱤᱥᱚᱢ ᱨᱮ, ᱚᱱᱠᱟᱜᱮ ᱱᱚᱣᱟ ᱛᱮᱞᱠᱩᱯᱤ ᱵᱟᱹᱨᱱᱤᱜᱷᱟᱴ ᱦᱟᱨᱟ ᱵᱩᱨᱩ ᱨᱟᱠᱟᱵ ᱞᱟᱹᱜᱤᱫ ᱜᱮ ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴ ᱠᱩᱨᱩᱢᱩᱴᱩᱭ ᱦᱟᱛᱟᱣ ᱟᱠᱟᱫᱟ᱾ ᱛᱚ ᱱᱚᱣᱟ ᱨᱮ ᱟᱞᱮ ᱱᱚᱰᱮ ᱠᱷᱚᱱ ᱱᱚᱣᱟ ᱥᱟᱸᱫᱮᱥ ᱞᱮ, ᱱᱚᱣᱟ ᱢᱮᱥᱮᱡᱽ, ᱱᱚᱣᱟ ᱱᱮᱦᱚᱨ, ᱱᱚᱣᱟ ᱵᱟᱨᱛᱟ ᱥᱟᱱᱟᱢ ᱟᱹᱛᱩ ᱫᱤᱥᱚᱢ ᱨᱮᱱ ᱦᱚᱲ ᱴᱷᱮᱱ ᱯᱟᱥᱱᱟᱣ ᱦᱩᱭᱩᱜ ᱠᱟᱱᱟ ᱡᱮ ᱫᱮ ᱫᱮᱞᱟᱵᱚᱱ ᱥᱟᱱᱟᱢ ᱦᱚᱲ ᱚᱱᱟ ᱱᱮᱰᱟᱣ ᱟᱠᱟᱱ ᱫᱤᱱ ᱨᱮ ᱟᱨ ᱡᱟᱦᱟᱸ ᱵᱚ ᱵᱩᱴᱟᱹᱣ ᱟᱠᱟᱱ ᱴᱷᱟᱶ ᱠᱟᱱ ᱛᱟᱵᱚᱱᱟ, ᱡᱟᱦᱟᱸ ᱫᱚ ᱛᱮᱞᱠᱩᱯᱤ ᱵᱟᱹᱨᱱᱤᱜᱷᱟᱴ ᱨᱮᱭᱟᱜ ᱵᱚᱸᱜᱟ ᱵᱩᱨᱩ ᱨᱮ ᱫᱚᱢᱮᱞ ᱫᱚᱢᱮᱞ ᱥᱚᱦᱚᱨ ᱥᱮᱴᱮᱨᱚᱜ ᱛᱟᱵᱚᱱ ᱯᱮ᱾ ᱟᱨ ᱱᱚᱣᱟ ᱞᱟᱹᱜᱤᱫ ᱵᱚᱱ ᱥᱚᱦᱚᱨ ᱥᱮᱴᱮᱨᱚᱜᱼᱟ ᱡᱮ ᱱᱚᱣᱟ ᱫᱚ ᱟᱵᱚᱣᱟᱜ ᱟᱹᱰᱤ ᱥᱮᱫᱟᱭ ᱠᱷᱚᱱ ᱫᱷᱚᱨᱚᱢ ᱨᱮᱭᱟᱜ ᱢᱤᱫᱴᱟᱝ ᱡᱟᱭᱜᱟ ᱠᱟᱱ ᱛᱟᱵᱚᱱᱟ᱾ ᱟᱵᱚᱨᱮᱱ ᱥᱟᱱᱟᱢ ᱦᱚᱲ ᱵᱚᱱ ᱵᱟᱲᱟᱭ ᱜᱮᱭᱟ, ᱟᱵᱚᱨᱮᱱ ᱜᱚ ᱵᱟᱵᱟ, ᱟᱵᱚᱨᱮᱱ ᱦᱟᱯᱲᱟᱢ ᱠᱚ ᱡᱟᱦᱟᱸᱭ ᱠᱚ ᱜᱚᱡ ᱜᱩᱨ ᱞᱮᱱᱠᱷᱟᱱ, ᱩᱱᱠᱩ ᱫᱚ ᱛᱮᱞᱠᱩᱯᱤ ᱵᱟᱹᱨᱱᱤᱜᱷᱟᱴ ᱨᱮ ᱪᱟᱞᱟᱣ ᱠᱟᱛᱮ ᱡᱟᱝ ᱵᱟᱦᱟ ᱵᱚᱱ ᱵᱳᱦᱮᱞ ᱛᱟᱠᱚᱣᱟ, ᱡᱟᱛᱮ ᱩᱱᱠᱩ ᱱᱟᱭᱛᱮ ᱱᱟᱯᱟᱭ ᱛᱮ ᱥᱚᱨᱚᱜᱽᱯᱩᱨᱤ ᱨᱮ ᱠᱚ ᱛᱟᱦᱮᱸ ᱫᱟᱲᱮᱭᱟᱜ᱾ ᱛᱚ ᱚᱱᱟ ᱫᱤᱱ ᱜᱮ, ᱡᱟᱦᱟᱸ ᱫᱚ 12 ᱪᱟᱹᱛ, ᱚᱱᱟ ᱫᱤᱱ ᱨᱮ ᱫᱚᱢᱮᱞ ᱫᱚᱢᱮᱞ ᱥᱚᱦᱚᱨ ᱥᱮᱴᱮᱨᱚᱜ ᱛᱟᱵᱚᱱ ᱯᱮ᱾ ᱟᱨ ᱚᱱᱟ ᱵᱚᱸᱜᱟ ᱵᱩᱨᱩ ᱠᱚ ᱥᱟᱨ ᱥᱟᱹᱜᱩᱱ ᱞᱟᱹᱜᱤᱫ ᱥᱟᱱᱟᱢ ᱫᱤᱥᱚᱢ ᱦᱚᱲ ᱛᱚᱱ ᱛᱮ ᱢᱚᱱ ᱛᱮ ᱫᱷᱚᱱ ᱛᱮ ᱜᱚᱲᱚ ᱮᱢᱚᱜ ᱛᱟᱵᱚᱱ ᱯᱮ᱾ ᱜᱚᱲᱚ ᱮᱢᱚᱜ ᱞᱟᱹᱜᱤᱫ ᱴᱨᱟᱥᱴᱟᱜ ᱮᱠᱟᱣᱩᱱᱴ ᱢᱮᱱᱟᱜᱼᱟ, ᱴᱨᱟᱥᱴᱟᱜ QR code ᱢᱮᱱᱟᱜᱼᱟ, ᱳᱭᱮᱵᱥᱟᱭᱤᱴ ᱢᱮᱱᱟᱜᱼᱟ, ᱥᱟᱱᱟᱢ ᱞᱮᱠᱟᱱᱟᱜ ᱱᱤᱛᱚᱜ ᱰᱤᱡᱤᱴᱟᱞ ᱡᱩᱜᱽ ᱨᱮᱭᱟᱜ ᱥᱟᱱᱟᱢ ᱵᱮᱵᱚᱥᱛᱷᱟ ᱜᱮ ᱢᱮᱱᱟᱜᱼᱟ᱾ ᱛᱚ ᱚᱱᱟ ᱞᱟᱹᱜᱤᱫ ᱜᱮ ᱟᱞᱮ ᱞᱮ ᱢᱮᱱᱟ, ᱡᱟᱦᱟᱸ ᱛᱤᱱᱟᱹᱜ ᱜᱮ ᱛᱚᱱ ᱛᱮ ᱢᱚᱱ ᱛᱮ ᱜᱚᱲᱚ ᱮᱢᱚᱜ ᱛᱟᱵᱚᱱ ᱯᱮ, ᱱᱚᱣᱟ ᱡᱟᱛᱮ ᱵᱚᱱ ᱦᱟᱨᱟ ᱨᱟᱠᱟᱵ ᱫᱟᱲᱮᱭᱟᱜ ᱜᱮ᱾ ᱱᱚᱣᱟ ᱫᱚ ᱥᱩᱫᱷᱩ ᱛᱮᱞᱠᱩᱯᱤ ᱵᱟᱹᱨᱱᱤᱜᱷᱟᱴ ᱫᱚ ᱥᱩᱫᱷᱩ ᱡᱟᱢᱩᱟᱰᱤ ᱥᱮ ᱨᱚᱜᱷᱩᱱᱟᱛᱷᱯᱩᱨ 2 ᱱᱚᱢᱵᱚᱨ ᱵᱞᱚᱠ ᱟᱜ ᱫᱚ ᱵᱟᱝ ᱠᱟᱱᱟ, ᱥᱟᱱᱟᱢ ᱵᱷᱟᱨᱚᱛ ᱫᱤᱥᱚᱢ ᱨᱮᱱ, ᱫᱷᱟᱹᱨᱛᱤ ᱫᱤᱥᱚᱢ ᱨᱮᱱ ᱟᱹᱫᱤᱵᱟᱹᱥᱤ ᱥᱟᱱᱛᱟᱲ ᱦᱚᱲ ᱦᱚᱯᱚᱱ ᱠᱚ ᱞᱟᱹᱜᱤᱫ ᱠᱟᱱᱟ᱾ ᱚᱱᱟᱜᱮ ᱟᱞᱮᱭᱟᱜ ᱢᱮᱱ ᱫᱚ, ᱫᱮ ᱫᱮᱞᱟ ᱦᱤᱡᱩᱜ ᱛᱟᱵᱚᱱ ᱯᱮ, ᱱᱚᱣᱟ ᱵᱚᱱ ᱵᱟᱧᱪᱟᱣ ᱨᱩᱣᱟᱹᱲᱟ, ᱢᱮᱱᱫᱚ ᱵᱚᱱ ᱦᱟᱨᱟ ᱨᱟᱠᱟᱵᱟ, ᱡᱟᱛᱮ ᱟᱨᱚ ᱵᱚᱱ ᱞᱟᱦᱟ ᱮᱴᱟᱜ ᱡᱟᱹᱛᱤ ᱞᱮᱠᱟ ᱵᱚᱱ ᱧᱮᱞ ᱦᱚᱪᱚ ᱫᱟᱲᱮᱭᱟᱜ᱾ ᱚᱱᱠᱟᱜᱮ ᱚᱱᱟ ᱞᱟᱹᱜᱤᱫ ᱜᱮ ᱜᱚᱲᱚ ᱟᱨ ᱚᱱᱟ ᱵᱚᱸᱜᱟ ᱵᱩᱨᱩ ᱥᱟᱨ ᱥᱟᱹᱜᱩᱱ ᱞᱟᱹᱜᱤᱫ ᱜᱮ ᱛᱮᱦᱮᱧ ᱱᱚᱰᱮ ᱠᱷᱚᱱ ᱯᱨᱮᱥ ᱠᱚᱱᱯᱷᱟᱨᱮᱱᱥ ᱛᱟᱞᱟᱛᱮ ᱥᱟᱱᱟᱢ ᱫᱷᱟᱹᱨᱛᱤ ᱫᱤᱥᱚᱢ ᱨᱮᱱ ᱦᱚᱲ ᱴᱷᱮᱱ ᱱᱚᱣᱟ ᱜᱮ ᱵᱟᱨᱛᱟ ᱱᱮᱦᱚᱨ ᱦᱩᱭᱩᱜ ᱠᱟᱱᱟ᱾ ᱟᱸᱡᱚᱢ ᱥᱟᱸᱜᱮ ᱠᱮᱜᱼᱟ ᱵᱚᱱ ᱥᱟᱱᱟᱢ ᱫᱤᱥᱚᱢ ᱯᱟᱠᱟᱲ ᱨᱮᱱ ᱠᱷᱮᱨᱣᱟᱞ ᱥᱟᱶᱛᱟ ᱨᱮᱱ, ᱟᱹᱫᱤᱵᱟᱹᱥᱤ ᱥᱟᱶᱛᱟ ᱨᱮᱱ, ᱥᱟᱱᱛᱟᱲ ᱥᱟᱶᱛᱟ ᱨᱮᱱ ᱢᱟᱹᱱᱢᱤ ᱠᱚ᱾ ᱵᱟᱲᱟᱭ ᱜᱮᱭᱟᱵᱚᱱ ᱮᱴᱟᱜ ᱪᱷᱟᱹᱛᱤᱠ ᱡᱟᱹᱛ ᱠᱚ ᱢᱚᱫᱤᱱᱟ, ᱢᱚᱠᱠᱟ, ᱢᱚᱛᱷᱩᱨᱟ, ᱵᱨᱤᱱᱫᱟᱵᱚᱱ, ᱜᱚᱭᱟ, ᱠᱟᱥᱤ, ᱟᱠᱚᱣᱟᱜ ᱚᱱᱠᱟᱱᱟᱜ ᱴᱷᱟᱶ ᱢᱮᱱᱟᱜᱼᱟ ᱡᱟᱦᱟᱸ ᱨᱮᱫᱚ ᱟᱠᱚᱣᱟᱜ ᱥᱟᱶᱛᱟ ᱨᱮᱱᱟᱜ ᱵᱚᱸᱜᱟ ᱵᱩᱨᱩ ᱠᱟᱹᱢᱤ ᱦᱚᱨᱟ ᱠᱚ ᱠᱟᱹᱢᱤᱜ ᱠᱟᱱᱟ᱾ ᱢᱤᱫ ᱠᱟᱛᱷᱟ ᱨᱮ ᱟᱵᱚ ᱦᱚᱸᱵᱚᱱ ᱵᱟᱲᱟᱭ ᱜᱮᱭᱟ, ᱟᱵᱚᱣᱟᱜ ᱡᱟᱦᱟᱸ ᱱᱟᱜᱟᱢᱟᱱᱟᱜ ᱵᱚᱸᱜᱟ ᱵᱩᱨᱩ ᱴᱷᱟᱶ ᱠᱚ ᱢᱮᱱᱟᱜ ᱛᱟᱵᱚᱱ ᱜᱮᱭᱟ, ᱡᱮᱢᱚᱱ ᱠᱚ ᱞᱟᱹᱭ ᱛᱟᱵᱚᱱ ᱜᱮᱭᱟ ᱞᱩᱜᱩ ᱵᱩᱨᱩ, ᱡᱷᱟᱲᱠᱷᱚᱸᱰ ᱨᱮᱱᱟᱜ ᱞᱟᱞᱯᱟᱹᱱᱤᱭᱟ ᱨᱮ, ᱚᱱᱠᱟ ᱠᱚ ᱞᱟᱹᱭ ᱜᱮᱭᱟ ᱢᱟᱨᱟᱝ ᱵᱩᱨᱩ, ᱡᱷᱟᱲᱠᱷᱚᱸᱰ ᱨᱮᱱᱟᱜ ᱜᱤᱨᱤᱰᱤ ᱡᱮᱞᱟ ᱨᱮ, ᱚᱱᱠᱟᱜᱮ ᱟᱭᱢᱟ ᱜᱟᱱ ᱡᱟᱭᱜᱟ ᱨᱮ ᱟᱵᱚᱣᱟᱜ ᱵᱚᱸᱜᱟ ᱵᱩᱨᱩ ᱴᱷᱟᱶ ᱢᱮᱱᱟᱜ ᱛᱟᱵᱚᱱᱟ᱾ ᱱᱚᱣᱟ ᱠᱚᱜᱮ ᱟᱵᱚᱣᱟᱜ ᱟᱭᱰᱮᱱᱴᱤᱴᱤ ᱠᱟᱱᱟ᱾ ᱟᱨ ᱱᱚᱣᱟ ᱥᱟᱶ ᱥᱟᱶᱛᱮ ᱟᱵᱚᱣᱟᱜ ᱡᱟᱦᱟᱸ ᱛᱤᱱᱟᱹᱜ ᱟᱹᱛᱩ ᱜᱚᱨᱟᱢ ᱠᱚᱨᱮ, ᱢᱮᱱᱫᱚ ᱡᱟᱦᱮᱨ ᱛᱷᱟᱱ, ᱢᱟᱹᱡᱷᱤ ᱛᱷᱟᱱ, ᱦᱟᱲᱟᱢ ᱛᱷᱟᱱ ᱠᱷᱚᱱ ᱡᱟᱦᱟᱸ ᱛᱤᱱᱟᱹᱜ ᱜᱨᱟᱢ ᱯᱩᱡᱟᱹ ᱦᱩᱭᱩᱜᱼᱟ, ᱡᱚᱛᱚ ᱜᱮ ᱟᱵᱚᱣᱟᱜ ᱟᱭᱰᱮᱱᱴᱤᱴᱤ ᱠᱟᱱᱟ᱾ ᱚᱱᱟ ᱞᱮᱠᱟᱜᱮ ᱟᱵᱚᱣᱟᱜ ᱡᱟᱝ ᱵᱟᱦᱟ ᱛᱩᱯᱩᱱᱟᱹᱭ ᱜᱷᱟᱴ, ᱱᱚᱣᱟ ᱦᱚᱸ ᱟᱵᱚᱣᱟᱜ ᱥᱟᱶᱛᱟ ᱨᱮᱱᱟᱜ ᱟᱹᱰᱤ ᱢᱟᱨᱟᱝ ᱢᱤᱫ ᱟᱹᱴ ᱠᱟᱱ ᱛᱟᱵᱚᱱᱟ, ᱟᱹᱛ ᱠᱟᱱ ᱛᱟᱵᱚᱱᱟ, ᱡᱟᱦᱟᱸ ᱟᱵᱚᱣᱟᱜ ᱴᱮᱠᱟᱣ ᱫᱟᱨᱟᱢ ᱮᱠᱟᱞ ᱞᱟᱹᱠᱛᱤ ᱠᱟᱱᱟ᱾ ᱛᱚ ᱚᱱᱟᱜᱮ ᱫᱮ ᱫᱮᱞᱟ ᱥᱟᱱᱟᱢ ᱠᱚᱛᱮ ᱵᱚᱱ ᱜᱚᱲᱚᱜ ᱢᱟ ᱢᱮᱱᱛᱮ ᱱᱚᱰᱮ ᱡᱟᱹᱢᱩᱰᱤ ᱨᱮᱱ ᱥᱟᱱᱟᱢ ᱜᱚᱢᱠᱮ ᱠᱚ ᱥᱟᱶᱛᱮ ᱛᱮᱞᱠᱩᱯᱤ ᱰᱮᱵᱷᱞᱚᱯᱢᱮᱱᱴ ᱴᱨᱟᱥᱴ ᱱᱚᱣᱟ ᱵᱟᱨᱱᱤᱜᱷᱟᱴ ᱨᱮᱱ ᱥᱟᱱᱟᱢ ᱨᱟᱹᱥᱤᱭᱟᱹ ᱠᱚ ᱛᱮᱦᱮᱧ ᱱᱮᱣᱛᱟ ᱜᱤᱨᱟᱹ ᱠᱚ ᱪᱟᱞ ᱟᱵᱚᱱ ᱠᱟᱱᱟ᱾ ᱛᱚ ᱜᱚᱢᱠᱮ, ᱟᱹᱞᱤᱧ ᱦᱟᱸᱜ ᱱᱚᱰᱮ ᱠᱩᱠᱞᱤ ᱥᱟᱱᱟᱭᱮᱫ ᱞᱤᱧᱟᱹ᱾ ᱵᱟᱲᱟᱭᱟᱵᱚᱱ ᱡᱟᱦᱟᱸ ᱡᱟᱝ ᱵᱟᱦᱟ ᱠᱚ ᱵᱚᱦᱮᱞᱟ, ᱟᱹᱰᱤ ᱩᱛᱟᱹᱨ ᱡᱟᱭᱜᱟ ᱨᱮ, ᱟᱹᱰᱤ ᱩᱛᱟᱹᱨ ᱴᱚᱞᱟ ᱯᱟᱲᱟ ᱨᱮᱱ ᱥᱟᱱᱛᱟᱲ, ᱟᱫᱚᱢ ᱠᱚᱫᱚ ᱵᱚᱱ ᱧᱮᱞ ᱟᱠᱟᱫ ᱠᱚᱣᱟ ᱱᱟᱹᱭ ᱨᱮ, ᱚᱠᱚᱭ ᱠᱚᱫᱚ ᱵᱟᱱ ᱜᱷᱟᱴ ᱨᱮ, ᱯᱩᱠᱷᱨᱤ ᱜᱷᱟᱴ ᱨᱮ᱾ ᱢᱮᱱᱠᱷᱟᱱ ᱪᱮᱫᱟᱜ ᱡᱟᱹᱢᱩᱣᱟᱹᱰᱤ ᱨᱮᱜᱮ ᱵᱚᱱ ᱦᱤᱡᱩᱜᱼᱟ? ᱱᱚᱣᱟ ᱠᱩᱠᱞᱤ ᱨᱟᱠᱟᱵ ᱥᱟᱱᱟ ᱠᱟᱱᱟ᱾ ᱟᱨ ᱵᱚᱱ ᱧᱮᱞ ᱟᱠᱟᱫᱼᱟ ᱱᱚᱣᱟ ᱯᱩᱨᱩᱞᱤᱭᱟᱹ ᱡᱮᱞᱟ ᱨᱮᱜᱮ, ᱢᱮᱱᱫᱚ ᱢᱚᱫᱷᱩᱠᱩᱱᱰᱟᱹ, ᱚᱸᱰᱮ ᱦᱚᱸ ᱛᱮᱞᱠᱩᱯᱤ ᱵᱟᱨᱱᱤᱜᱷᱟᱴ ᱠᱚ ᱵᱮᱨᱮᱫ ᱟᱠᱟᱫᱼᱟ᱾ ᱢᱮᱱᱠᱷᱟᱱ ᱪᱮᱫᱟᱜ ᱡᱟᱹᱢᱩᱣᱟᱹᱰᱤ ᱨᱮᱜᱮ ᱦᱤᱡᱩᱜ ᱞᱟᱜᱟᱜᱼᱟ? ᱚᱱᱟ ᱠᱚᱨᱮ ᱦᱚᱸ ᱥᱩᱨ ᱥᱩᱯᱩᱨ ᱵᱚᱦᱮᱞ ᱞᱮᱠᱷᱟᱱ ᱪᱮᱫ ᱚᱥᱩᱵᱤᱫᱷᱟ ᱦᱩᱭᱩᱜᱼᱟ? ᱱᱚᱣᱟ ᱵᱟᱠᱷᱨᱟ ᱛᱮᱫᱚ ᱟᱹᱞᱤᱧ ᱛᱮᱞᱠᱩᱯᱤ ᱵᱟᱨᱱᱤᱜᱷᱟᱴ ᱰᱮᱵᱷᱞᱚᱯᱢᱮᱱᱴ ᱴᱨᱟᱥᱴ ᱯᱟᱦᱴᱟ ᱥᱮᱫ ᱠᱷᱚᱱ ᱱᱚᱣᱟ ᱜᱮ ᱞᱤᱧ ᱞᱟᱹᱭᱟ ᱡᱮ ᱡᱟᱦᱟᱸ ᱵᱮᱱ ᱞᱟᱹᱭ ᱠᱮᱫᱟ, ᱟᱵᱚ ᱟᱹᱫᱤᱵᱟᱹᱥᱤ ᱥᱟᱱᱛᱟᱲ ᱥᱚᱢᱟᱡᱽ ᱨᱮᱱ ᱟᱭᱢᱟ ᱦᱚᱲ ᱜᱮ ᱠᱮᱣ ᱫᱚ ᱜᱟᱰᱟ ᱨᱮ, ᱠᱮᱣ ᱫᱚ ᱵᱟᱸᱫᱽ ᱨᱮ, ᱠᱮᱣ ᱫᱚ ᱮᱴᱟᱜ ᱮᱴᱟᱜ ᱴᱚᱴᱷᱟ ᱨᱮᱦᱚᱸ ᱠᱚ ᱡᱟᱝ ᱵᱟᱦᱟ ᱠᱚ ᱵᱚᱦᱮᱞ ᱮᱫᱟ᱾ ᱛᱚ ᱱᱚᱣᱟ ᱫᱚ ᱱᱚᱝᱠᱟᱱᱟᱜ ᱠᱟᱨᱚᱱ ᱦᱚᱸ ᱦᱩᱭ ᱫᱟᱲᱮᱭᱟᱜᱼᱟ, ᱠᱮᱣ ᱫᱚ ᱠᱟᱹᱣᱰᱤ ᱟᱱᱟᱴ ᱛᱮ, ᱥᱚᱢᱚᱭ ᱟᱱᱟᱴ ᱛᱮ ᱵᱟᱭ ᱥᱮᱴᱮᱨ ᱫᱟᱲᱮᱭᱟᱜ ᱠᱟᱱᱟ, ᱠᱚᱨᱟᱣ ᱮᱫᱟᱭ᱾ ᱴᱷᱤᱠ ᱜᱮᱭᱟ, ᱠᱟᱛᱷᱟ ᱨᱮᱠᱚ ᱞᱟᱹᱭ ᱠᱟᱫᱟ ᱡᱮ ᱵᱟᱭ ᱥᱮᱴᱮᱨ ᱫᱟᱲᱮᱭᱟᱫᱟ, ᱴᱷᱤᱠᱟᱹᱱ ᱜᱮᱭᱟ, ᱢᱮᱱᱠᱷᱟᱱ ᱱᱚᱣᱟ ᱡᱟᱦᱟᱸ ᱵᱚᱪᱷᱚᱨ ᱫᱤᱱ ᱢᱤᱫ ᱨᱮ ᱵᱟᱹᱨᱱᱤ ᱡᱟᱦᱟᱸ ᱵᱚᱸᱜᱟ ᱵᱩᱨᱩ ᱦᱩᱭᱩᱜ ᱛᱟᱵᱚᱱᱟ 12 ᱫᱤᱱ ᱨᱮ, ᱚᱱᱟ ᱫᱤᱱ ᱨᱮᱫᱚ ᱟᱵᱚ ᱥᱟᱱᱟᱢ ᱦᱚᱲᱜᱮ ᱟᱵᱚᱨᱮᱱ ᱜᱚᱡ ᱜᱩᱨ ᱟᱠᱟᱱ ᱦᱟᱯᱲᱟᱢ ᱠᱚ ᱢᱤᱫ ᱫᱤᱱ ᱵᱚᱱ ᱫᱤᱥᱟᱹ ᱠᱚᱣᱟ, ᱨᱩᱣᱟᱹᱲ ᱠᱚᱣᱟ ᱟᱨ ᱵᱚᱸᱜᱟ ᱵᱩᱨᱩ ᱠᱟᱛᱮ ᱩᱱᱠᱩ ᱵᱚᱱ ᱩᱭᱦᱟᱹᱨ ᱠᱚᱣᱟ, ᱩᱱᱠᱩ ᱦᱚᱸᱵᱚᱱ ᱫᱮᱵᱟ ᱥᱮᱵᱟ ᱠᱚᱣᱟ ᱥᱮ ᱥᱩᱠ ᱥᱟᱱᱛᱤ ᱛᱮᱠᱚ ᱛᱟᱦᱮᱸ ᱫᱟᱲᱮᱭᱟᱜ ᱢᱟ᱾ ᱛᱚ ᱛᱤᱦᱤᱧ ᱡᱟᱦᱟᱸ ᱠᱟᱛᱷᱟ ᱡᱮ ᱪᱮᱫᱟᱜ ᱱᱚᱰᱮ ᱡᱟᱹᱢᱩᱣᱟᱰᱤ ᱨᱮᱜᱮ ᱟᱵᱚ ᱛᱮᱞᱠᱩᱯᱤ ᱡᱟᱝ ᱵᱟᱦᱟ ᱵᱳᱦᱮᱞ ᱵᱚᱱ ᱦᱤᱡᱩᱜᱼᱟ, ᱟᱹᱰᱤ ᱡᱚᱛᱷᱟᱛ, ᱟᱹᱰᱤ ᱫᱟᱢᱟᱱ ᱠᱩᱠᱞᱤ ᱵᱮᱱ ᱫᱚᱦᱚ ᱟᱠᱟᱫᱟ᱾ ᱱᱚᱣᱟ ᱠᱩᱠᱞᱤ ᱛᱟᱞᱟᱛᱮ ᱥᱟᱱᱟᱢ ᱫᱤᱥᱚᱢ ᱦᱚᱲ ᱴᱷᱮᱱ, ᱫᱷᱟᱹᱨᱛᱤ ᱫᱤᱥᱚᱢ ᱨᱮᱱ ᱟᱵᱚ ᱟᱹᱫᱤᱵᱟᱹᱥᱤ ᱥᱟᱱᱛᱟᱲ ᱴᱷᱮᱱ ᱱᱚᱣᱟ ᱜᱮ ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴ ᱯᱟᱦᱴᱟ ᱥᱮᱫ ᱠᱷᱚᱱ ᱱᱮᱦᱚᱨ ᱥᱮ ᱢᱮᱱ ᱦᱩᱭᱩᱜ ᱠᱟᱱᱟ ᱡᱮ ᱟᱵᱚᱣᱟᱜ ᱡᱟᱦᱟᱸ ᱫᱷᱚᱨᱚᱢ ᱛᱷᱟᱱ, ᱡᱟᱦᱟᱸ ᱱᱚᱣᱟ ᱯᱩᱱᱟᱹᱭ ᱛᱷᱟᱱ ᱠᱟᱱᱟ, ᱱᱚᱝᱠᱟᱱᱟᱜ ᱟᱨᱚ ᱮᱴᱟᱜ ᱟᱵᱚᱣᱟᱜ ᱯᱩᱱᱟᱹᱭ ᱛᱷᱟᱱ, ᱫᱷᱚᱨᱚᱢ ᱛᱷᱟᱱ ᱜᱮ ᱢᱮᱱᱟᱜ ᱜᱮᱭᱟ᱾ ᱡᱮᱢᱚᱱ ᱵᱚᱱ ᱞᱟᱹᱭ ᱠᱮᱫ ᱜᱮᱭᱟ ᱞᱩᱜᱩᱵᱩᱨᱩ, ᱜᱷᱟᱱᱴᱟᱵᱟᱲᱤ, ᱮᱴᱟᱜ ᱮᱴᱟᱜ ᱥᱚᱢᱟᱡᱽ ᱨᱮ ᱢᱚᱠᱠᱟ, ᱢᱚᱫᱤᱱᱟ, ᱛᱮᱦᱮᱧ ᱟᱨᱚ ᱚᱱᱠᱟᱜᱮ ᱮᱴᱟᱜ ᱡᱟᱹᱛᱤ ᱠᱚᱣᱟᱜ ᱦᱚᱸ ᱢᱮᱱᱟᱜᱼᱟ᱾ ᱛᱚ ᱟᱵᱚᱣᱟᱜ ᱦᱚᱸ ᱱᱚᱣᱟ ᱢᱤᱫᱴᱟᱝ ᱱᱚᱰᱮ ᱫᱚᱠᱚ ᱞᱟᱹᱭᱟ ᱟᱹᱰᱤ ᱥᱮᱫᱟᱭ ᱠᱷᱚᱱ ᱡᱮ ᱱᱚᱰᱮ ᱦᱚᱸ ᱠᱤᱱᱛᱩ ᱢᱟᱱᱮ ᱱᱚᱣᱟ ᱫᱚ ᱟᱵᱚᱣᱟᱜ ᱯᱚᱨᱚᱢᱯᱚᱨᱟ ᱥᱮ ᱴᱨᱟᱰᱤᱥᱚᱱᱟᱞ ᱠᱟᱱᱟ, ᱡᱟᱦᱟᱸ ᱫᱚ ᱟᱵᱚᱣᱟᱜ ᱯᱟᱹᱛᱭᱟᱹᱣ, ᱵᱚᱸᱜᱟ ᱵᱩᱨᱩᱣᱟᱜ ᱯᱟᱹᱛᱭᱟᱹᱣ ᱢᱮᱱᱟᱜᱼᱟ, ᱛᱷᱩᱢ ᱫᱟᱲᱮ ᱢᱮᱱᱟᱜᱼᱟ᱾ ᱱᱚᱰᱮ ᱟᱹᱰᱤ ᱥᱮᱫᱟᱭ ᱠᱷᱚᱱ ᱠᱚ ᱵᱚᱸᱜᱟ ᱵᱩᱨᱩ ᱟᱹᱜᱩᱭᱮᱫ ᱛᱟᱵᱚᱱᱟ᱾ ᱟᱨ ᱱᱚᱣᱟ ᱫᱚ ᱠᱚ ᱞᱟᱹᱭᱟ ᱡᱮ ᱱᱚᱰᱮ ᱠᱤᱱᱛᱩ ᱯᱤᱞᱪᱩ ᱦᱟᱲᱟᱢ ᱯᱤᱞᱪᱩ ᱵᱩᱲᱦᱤᱭᱟᱜ ᱱᱚᱣᱟ ᱛᱮᱞᱠᱩᱯᱤ ᱵᱟᱹᱨᱱᱤᱜᱷᱟᱴ ᱱᱚᱣᱟ ᱡᱟᱢᱩᱣᱟᱰᱤ ᱟᱹᱛᱩ ᱨᱮ ᱩᱱᱠᱤᱱᱟᱜ ᱡᱟᱝ ᱵᱟᱦᱟ ᱦᱚᱸᱠᱚ ᱱᱚᱰᱮ ᱤᱭᱟᱹ ᱞᱮᱱᱟ, ᱢᱟᱱᱮ ᱛᱮᱞᱠᱩᱯᱤ ᱵᱟᱹᱨᱱᱤᱜᱷᱟᱴ ᱨᱮ ᱯᱤᱞᱪᱩ ᱦᱟᱲᱟᱢ ᱯᱤᱞᱪᱩ ᱵᱩᱲᱦᱤᱭᱟᱜ ᱡᱟᱦᱟᱸ ᱟᱵᱚᱣᱟᱜ ᱡᱟᱝ ᱵᱟᱦᱟ, ᱢᱟᱱᱮ ᱡᱟᱝ ᱛᱚᱨᱚᱡ ᱦᱚᱸ ᱱᱚᱰᱮ ᱧᱩᱨᱩ ᱞᱮᱱᱟ᱾ ᱚᱱᱟ ᱛᱮᱜᱮ ᱱᱚᱣᱟ ᱜᱷᱟᱴ ᱫᱚ ᱱᱚᱰᱮ ᱜᱮ ᱟᱵᱚ ᱟᱹᱫᱤᱵᱟᱹᱥᱤ ᱠᱚᱣᱟᱜ, ᱥᱟᱱᱛᱟᱲ ᱠᱚᱣᱟᱜ ᱡᱟᱝ ᱵᱟᱦᱟ ᱵᱳᱦᱮᱞ ᱠᱟᱛᱮ ᱩᱱᱠᱩ ᱠᱷᱚᱱ ᱜᱮᱛᱚ ᱟᱵᱚ ᱵᱚᱱ ᱥᱤᱨᱡᱟᱹᱣ ᱠᱟᱱᱟ, ᱯᱤᱞᱪᱩ ᱦᱟᱲᱟᱢ ᱯᱤᱞᱪᱩ ᱵᱩᱲᱦᱤ ᱠᱷᱚᱱ ᱜᱮᱛᱚ᱾ ᱚᱱᱟ ᱛᱮᱜᱮ ᱱᱚᱣᱟ ᱫᱚ ᱟᱵᱚᱣᱟᱜ ᱟᱹᱰᱤ ᱥᱮᱫᱟᱭ ᱠᱷᱚᱱ ᱜᱮ ᱦᱤᱡᱩᱜ ᱠᱟᱱᱟ᱾ ᱪᱮᱫᱟᱜ ᱛᱮᱦᱮᱧ ᱮᱴᱟᱜ ᱡᱟᱭᱜᱟ ᱨᱮ ᱵᱟᱝ ᱦᱩᱭ ᱞᱮᱱᱟ? ᱮᱴᱟᱜ ᱟᱭᱢᱟ ᱛᱚ ᱡᱟᱭᱜᱟ ᱛᱟᱦᱮᱸ ᱠᱟᱱᱟ᱾ ᱛᱚ ᱚᱱᱟᱜᱮ ᱱᱚᱣᱟ ᱠᱚ ᱞᱟᱹᱭᱟ ᱟᱨ ᱱᱚᱣᱟ ᱜᱮ ᱟᱸᱡᱚᱢ ᱟᱠᱟᱱᱟ, ᱵᱟᱲᱟᱭ ᱟᱠᱟᱱᱟ ᱡᱮ ᱱᱚᱰᱮ ᱫᱚ ᱯᱤᱞᱪᱩ ᱦᱟᱲᱟᱢ ᱯᱤᱞᱪᱩ ᱵᱩᱲᱦᱤᱭᱟᱜ ᱜᱮ ᱡᱟᱝ ᱵᱟᱦᱟ ᱧᱩᱨᱩ ᱞᱮᱱᱟ᱾ ᱚᱱᱟ ᱠᱷᱟᱹᱛᱤᱨ ᱜᱮ ᱛᱮᱦᱮᱧ ᱱᱚᱣᱟ ᱟᱵᱚ ᱛᱮᱞᱠᱩᱯᱤ ᱵᱟᱹᱨᱱᱤᱜᱷᱟᱴ ᱡᱟᱦᱟᱸ ᱡᱟᱢᱩᱣᱟᱰᱤ ᱟᱹᱛᱩ ᱨᱮ, ᱱᱚᱰᱮ ᱜᱮ ᱫᱮᱞᱟ ᱵᱚᱱ ᱦᱤᱡᱩᱜ ᱢᱟ ᱟᱨ ᱵᱚᱱ ᱵᱚᱦᱮᱞ ᱢᱟ ᱟᱵᱚᱣᱟᱜ ᱡᱟᱦᱟᱸ ᱯᱟᱹᱛᱭᱟᱹᱣ, ᱟᱵᱚᱣᱟᱜ ᱡᱟᱦᱟᱸ ᱥᱮᱫᱟᱭ ᱠᱷᱚᱱ ᱯᱚᱨᱚᱢᱯᱚᱨᱟ, ᱱᱚᱣᱟ ᱵᱚᱱ ᱵᱟᱧᱪᱟᱣᱟ᱾ ᱦᱟᱸᱰᱮ ᱱᱟᱰᱮ ᱫᱚ ᱵᱟᱝ ᱵᱚᱦᱚᱭ ᱠᱟᱛᱮ ᱟᱵᱚᱣᱟᱜ ᱡᱟᱭᱜᱟ ᱨᱮᱜᱮ ᱵᱚᱱ ᱦᱤᱡᱩᱜ ᱢᱟ᱾ ᱮᱴᱟᱜ ᱡᱟᱹᱛᱤ ᱠᱚ ᱟᱠᱚᱣᱟᱜ ᱡᱟᱭᱜᱟ ᱨᱮ ᱢᱚᱠᱠᱟ ᱢᱚᱫᱤᱱᱟ ᱠᱚ ᱪᱟᱞᱟᱜ ᱠᱟᱱᱟ, ᱟᱹᱰᱤ ᱫᱩᱠ ᱦᱟᱨᱠᱮᱛ ᱠᱟᱛᱮ, ᱴᱟᱠᱟ ᱯᱚᱭᱥᱟ ᱠᱷᱚᱨᱚᱪ ᱠᱟᱛᱮ ᱪᱮᱫᱟᱜ ᱠᱚ ᱪᱟᱞᱟᱜ ᱠᱟᱱᱟ ᱛᱮᱦᱮᱧ ᱠᱩᱢᱵᱷᱚ ᱢᱮᱞᱟ ᱨᱮ? ᱟᱵᱚ ᱦᱚᱸ ᱫᱮᱞᱟ ᱦᱤᱡᱩᱜ ᱛᱟᱵᱚᱱ ᱯᱮ᱾ ᱱᱚᱣᱟ ᱞᱟᱹᱜᱤᱫ ᱟᱞᱮ ᱴᱨᱟᱥᱴ, ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴ ᱟᱛᱟᱝ ᱫᱟᱨᱟᱢ ᱨᱮ ᱢᱮᱱᱟᱭᱟ᱾ ᱥᱟᱱᱟᱢ ᱠᱚᱜᱮ ᱱᱚᱰᱮ welcome ᱵᱟᱲᱟᱭ ᱦᱚᱪᱚ ᱦᱩᱭᱩᱜ ᱠᱟᱱᱟ᱾ ᱛᱚ ᱟᱸᱡᱚᱢ ᱥᱟᱸᱜᱮ ᱠᱮᱜᱼᱟ ᱵᱚᱱ ᱥᱟᱱᱟᱢ ᱫᱤᱥᱚᱢ ᱯᱟᱠᱟᱲ ᱨᱮᱱ ᱢᱟᱹᱱᱢᱤ ᱠᱚ, ᱪᱮᱫᱟᱜ ᱡᱟᱹᱢᱩᱣᱟᱹᱰᱤ ᱨᱮ? ᱠᱟᱨᱚᱱ ᱫᱚ ᱵᱟᱲᱟᱭ ᱜᱮᱭᱟᱵᱚᱱ ᱟᱵᱚ ᱢᱟᱹᱱᱢᱤ ᱡᱤᱭᱚᱱ, ᱢᱟᱹᱱᱢᱤ ᱡᱤᱣᱤ ᱦᱚᱭ ᱦᱚᱭᱞᱟᱝ ᱨᱮ ᱥᱮ ᱚᱠᱟᱨᱮ ᱛᱟᱦᱮᱱᱟ, ᱢᱮᱱᱠᱷᱟᱱ ᱡᱟᱦᱟᱸ ᱞᱮᱠᱟ ᱯᱤᱞᱪᱩ ᱦᱟᱲᱟᱢ ᱯᱤᱞᱪᱩ ᱵᱩᱲᱦᱤ ᱜᱮ ᱟᱵᱚᱨᱮᱱ ᱢᱟᱨᱮ ᱦᱟᱯᱲᱟᱢ, ᱩᱱᱠᱤᱱᱟᱜ ᱡᱟᱝ ᱵᱟᱦᱟ ᱯᱟᱞᱮᱱ ᱱᱚᱣᱟ ᱡᱟᱹᱢᱩᱣᱟᱹᱰᱤ ᱨᱮᱜᱮ ᱧᱩᱨᱩ ᱞᱮᱱᱟ ᱥᱮ ᱵᱚᱦᱮᱞ ᱞᱮᱱᱟ᱾ ᱚᱱᱟ ᱦᱚᱸ ᱟᱸᱡᱚᱢ ᱞᱮᱠᱟᱱᱟᱜ ᱠᱟᱛᱷᱟ ᱠᱟᱱᱟ᱾ ᱥᱮᱫᱟᱭ ᱡᱮᱢᱚᱱ ᱵᱚᱱ ᱵᱟᱲᱟᱭᱟ, ᱵᱤᱱᱛᱤ ᱜᱩᱨᱩ ᱠᱚ ᱛᱟᱦᱮᱸ ᱠᱟᱱ ᱛᱟᱵᱚᱱᱟ᱾ ᱨᱚᱲ ᱨᱮ, ᱨᱟᱦᱟ ᱨᱮ, ᱨᱟᱥᱟ ᱨᱮ, ᱥᱮᱨᱮᱧ ᱨᱮ, ᱫᱩᱨᱟᱹᱝ ᱨᱮ ᱟᱵᱚᱣᱟᱜ ᱠᱟᱱᱦᱮᱲ ᱟᱹᱜᱩ ᱟᱠᱟᱫ ᱟᱵᱚᱱ, ᱢᱮᱱᱠᱷᱟᱱ ᱚᱞ ᱛᱚᱞ ᱨᱮ ᱵᱟᱹᱱᱩᱜᱼᱟ᱾ ᱛᱚ ᱚᱱᱠᱟ ᱜᱮ ᱜᱚᱢᱠᱮ ᱱᱟᱜᱟᱢ ᱠᱟᱛᱷᱟᱭ ᱞᱟᱹᱭ ᱠᱮᱫ ᱛᱟᱵᱚᱱᱟ᱾ ᱥᱟᱹᱨᱤ ᱜᱮ ᱛᱟᱦᱚᱞᱮ ᱩᱱᱠᱩ ᱮᱭᱟᱭ ᱠᱚᱲᱟ ᱮᱭᱟᱭ ᱠᱩᱲᱤ ᱩᱱᱠᱤᱱᱟᱜ ᱡᱟᱝ ᱵᱟᱦᱟ ᱱᱚᱣᱟ ᱡᱟᱹᱢᱩᱣᱟᱹᱰᱤ ᱨᱮᱠᱚ ᱵᱚᱦᱮᱞ ᱞᱮᱜᱼᱟ? ᱠᱩᱠᱞᱤ ᱨᱟᱠᱟᱵ ᱠᱟᱱᱟ, ᱥᱟᱶᱛᱟ ᱮᱵᱷᱮᱱ ᱠᱩᱠᱞᱤ ᱫᱚᱦᱚᱭᱮᱫᱼᱟ ᱫᱤᱥᱚᱢ ᱦᱚᱲ ᱴᱷᱮᱱ, ᱟᱨ ᱱᱚᱣᱟ ᱱᱟᱜᱟᱢ ᱛᱤᱱᱟᱹᱜ ᱜᱟᱱ ᱥᱟᱹᱨᱤᱭᱟ ᱠᱷᱚᱸᱫᱽᱨᱚᱝ ᱢᱟᱵᱚᱱ᱾ ᱛᱚ ᱜᱚᱢᱠᱮ, ᱫᱚᱥᱟᱨ ᱠᱟᱛᱷᱟ ᱟᱹᱞᱤᱧ ᱱᱚᱣᱟ ᱠᱩᱠᱞᱤ ᱛᱮᱞᱤᱧ ᱵᱟᱫᱽᱫᱷᱚᱜ ᱠᱟᱱᱟ᱾ ᱚᱱᱟ ᱡᱟᱦᱟᱸ ᱡᱟᱝ ᱵᱟᱦᱟ, ᱠᱟᱨᱚᱱ ᱡᱮᱦᱮᱛᱩ ᱥᱟᱶᱛᱟ ᱨᱮᱱᱟᱜ ᱵᱚᱱ ᱠᱟᱹᱢᱤ ᱠᱟᱱᱟ, ᱛᱮᱞᱠᱩᱯᱤ ᱰᱮᱵᱷᱞᱚᱯᱢᱮᱱᱴ ᱴᱨᱟᱥᱴ ᱞᱟᱹᱜᱤᱫ ᱟᱹᱰᱤᱜᱟᱱ ᱦᱚᱲ ᱠᱚ ᱜᱚᱲᱚᱜ ᱜᱮᱭᱟ, ᱫᱤᱥᱚᱢ ᱡᱟᱠ ᱨᱮᱱ, ᱫᱷᱟᱹᱨᱛᱤ ᱡᱟᱠ ᱨᱮᱱ᱾ ᱚᱱᱟ ᱞᱟᱹᱜᱤᱫ ᱳᱭᱮᱵᱥᱟᱭᱤᱴ ᱦᱚᱸ ᱵᱮᱱᱟᱣ ᱟᱠᱟᱱᱟ, ᱚᱱᱟ ᱞᱟᱹᱜᱤᱫ QR code ᱦᱚᱸ ᱵᱮᱱᱟᱣ ᱟᱠᱟᱱᱟ, ᱥᱠᱮᱱ ᱞᱟᱹᱜᱤᱫ ᱟᱨ ᱜᱚᱲᱚᱜ ᱞᱟᱹᱜᱤᱫ᱾ ᱢᱮᱱᱠᱷᱟᱱ ᱱᱚᱣᱟ ᱜᱚᱲᱚᱜ ᱞᱟᱹᱜᱤᱫ ᱦᱚᱲ ᱫᱚ ᱠᱟᱹᱴᱤᱡ ᱛᱩᱱᱩᱢ ᱪᱟᱯᱚ ᱦᱚᱸ ᱥᱟᱱᱟ ᱠᱚᱜᱮᱭᱟ, ᱠᱩᱞᱤ ᱠᱩᱯᱩᱞᱤ ᱦᱚᱸ ᱥᱟᱱᱟ ᱠᱚᱜᱮᱭᱟ, ᱱᱚᱰᱮᱱᱟᱜ ᱱᱟᱜᱟᱢ ᱪᱮᱫ ᱢᱮᱱᱟᱜᱼᱟ ᱟᱨ ᱱᱟᱜᱟᱢ ᱪᱮᱫ ᱵᱟᱹᱱᱩᱜᱼᱟ ᱢᱮᱱᱛᱮ᱾ ᱛᱚ ᱱᱚᱣᱟ ᱞᱤᱧ ᱯᱩᱥᱴᱟᱹᱣ ᱞᱟᱹᱜᱤᱫᱚᱜᱼᱟ, ᱥᱮᱫᱟᱭ ᱦᱟᱯᱲᱟᱢ ᱠᱚ ᱠᱤ ᱞᱟᱹᱭ ᱦᱚᱴᱚ ᱟᱠᱟᱫ ᱛᱟᱵᱚᱱᱟ ᱠᱚ? ᱦᱳᱭᱛᱳ ᱱᱚᱝᱠᱟᱱ ᱠᱩᱠᱞᱤ ᱮᱴᱟᱜ ᱢᱤᱰᱤᱭᱟ ᱠᱚ ᱨᱟᱠᱟᱵ ᱟᱠᱟᱫ ᱥᱮ ᱵᱟᱝ, ᱢᱮᱱᱠᱷᱟᱱ ᱮᱡᱟᱭ ᱢᱤᱰᱤᱭᱟ ᱞᱮᱠᱟᱛᱮ ᱠᱩᱠᱞᱤ ᱥᱟᱱᱟᱧ ᱠᱟᱱ ᱜᱮᱭᱟ ᱜᱚᱢᱠᱮ᱾ ᱵᱟᱲᱟᱭ ᱟᱠᱟᱵᱚᱱ ᱵᱟᱦᱟ ᱫᱚ ᱵᱟᱦᱟᱜᱼᱟ ᱫᱟᱨᱮ ᱨᱮ, ᱵᱟᱦᱟ ᱫᱚ ᱵᱟᱦᱟᱜᱼᱟ ᱰᱟᱹᱨ ᱨᱮ, ᱵᱟᱦᱟ ᱫᱚ ᱵᱟᱦᱟᱜᱼᱟ ᱱᱟᱹᱲᱤ ᱨᱮ᱾ ᱢᱮᱱᱠᱷᱟᱱ ᱡᱟᱝ ᱵᱟᱦᱟ ᱫᱚ ᱚᱠᱟ ᱞᱮᱠᱟᱱᱟᱜ ᱵᱟᱦᱟ ᱠᱟᱱᱟ? ᱪᱮᱫᱟᱜ ᱵᱚᱱ ᱢᱮᱛᱟᱜ ᱠᱟᱱᱟ ᱡᱟᱝ ᱵᱟᱦᱟ? ᱱᱚᱣᱟ ᱨᱮᱱᱟᱜ ᱮᱱᱥᱟᱨ ᱟᱵᱮᱱ ᱵᱮᱱ ᱮᱢ ᱫᱟᱲᱮᱭᱟᱜᱼᱟ? ᱟᱹᱞᱤᱧ ᱱᱚᱣᱟ ᱵᱟᱠᱷᱨᱟ ᱛᱮ ᱱᱚᱣᱟ ᱜᱮᱞᱤᱧ ᱞᱟᱹᱭᱟ, ᱡᱟᱝ ᱵᱟᱦᱟ ᱟᱨ ᱱᱚᱣᱟ ᱛᱮᱞᱠᱩᱯᱤ ᱱᱚᱰᱮ ᱟᱹᱰᱤ ᱥᱮᱫᱟᱭ ᱠᱷᱚᱱ ᱡᱟᱦᱟᱸ ᱟᱹᱞᱤᱧ ᱠᱟᱹᱴᱤᱡ ᱠᱷᱚᱱ ᱞᱤᱧ ᱫᱤᱥᱟᱹᱭᱟ, ᱧᱮᱞ ᱟᱹᱜᱩᱭᱟ, ᱟᱹᱞᱤᱧᱟᱜ ᱩᱭᱦᱟᱹᱨ ᱛᱤᱱᱟᱹᱜ ᱫᱤᱱ ᱠᱷᱚᱱ, ᱡᱮ ᱱᱚᱜᱼᱚᱭ ᱵᱚᱱ ᱢᱮᱱ ᱫᱟᱵᱮᱱ ᱠᱩᱠᱞᱤ ᱡᱟᱦᱟᱸ, ᱡᱟᱝ ᱵᱟᱦᱟ ᱫᱚ ᱪᱮᱫᱟᱜ ᱵᱚᱱ ᱢᱮᱛᱟᱜ ᱠᱟᱱᱟ ᱡᱮ ᱱᱚᱣᱟ ᱡᱟᱝ ᱵᱟᱦᱟ ᱢᱮᱱᱛᱮ? ᱛᱚ ᱚᱱᱮᱞᱤᱧ ᱞᱟᱹᱭ ᱠᱮᱫ ᱞᱮᱠᱟᱜᱮ, ᱟᱵᱚᱣᱟᱜ ᱥᱮᱨᱣᱟ ᱨᱮ, ᱟᱵᱚᱣᱟᱜ ᱱᱟᱜᱟᱢ ᱨᱮ ᱚᱞ ᱛᱚᱞ ᱫᱚ ᱵᱟᱹᱱᱩᱜᱼᱟ, ᱢᱮᱱᱠᱷᱟᱱ ᱟᱸᱡᱚᱢ ᱟᱸᱡᱚᱢ ᱛᱮ ᱛᱮᱦᱮᱧ ᱟᱵᱚᱣᱟᱜ ᱥᱨᱩᱛᱤ ᱡᱟᱦᱟᱸ ᱠᱚ ᱢᱮᱛᱟᱜᱼᱟ, ᱟᱸᱡᱚᱢ ᱟᱸᱡᱚᱢ ᱛᱮᱜᱮ ᱛᱮᱦᱮᱧ ᱟᱵᱚᱣᱟᱜ ᱱᱟᱜᱟᱢ ᱠᱟᱛᱷᱟ ᱟᱸᱡᱚᱢ ᱦᱮᱡ ᱟᱠᱟᱱᱟ, ᱧᱮᱞ ᱟᱹᱜᱩ ᱟᱠᱟᱫᱟ ᱵᱚᱱ ᱟᱹᱰᱤ ᱥᱮᱫᱟᱭ ᱠᱷᱚᱱ, ᱦᱟᱯᱲᱟᱢ ᱠᱷᱚᱱ, ᱡᱮ ᱟᱵᱚ ᱜᱚᱡ ᱜᱩᱨ ᱛᱟᱭᱱᱚᱢ ᱟᱵᱚᱣᱟᱜ ᱡᱟᱦᱟᱸ ᱨᱮᱜᱮ ᱡᱟᱦᱟᱸᱭ ᱢᱟᱹᱱᱢᱤ ᱜᱚᱡ ᱮᱱᱟ, ᱩᱱᱤ ᱵᱚᱱ ᱨᱟᱯᱟᱜ ᱠᱮᱫᱮᱭᱟ᱾ ᱨᱟᱯᱟᱜ ᱛᱟᱭᱱᱚᱢ ᱡᱟᱦᱟᱸ ᱦᱟᱹᱥᱞᱤ ᱡᱟᱝ ᱨᱮᱭᱟᱜ ᱡᱟᱦᱟᱸ ᱛᱚᱨᱚᱡ, ᱚᱱᱟ ᱛᱚᱨᱚᱡ ᱦᱟᱹᱥᱞᱤ ᱡᱟᱝ ᱦᱟᱛᱟᱣ ᱠᱟᱛᱮ ᱟᱠᱚᱨᱮᱱ ᱡᱟᱦᱟᱸᱭ ᱜᱤᱫᱽᱨᱟᱹ, ᱟᱠᱚ ᱠᱤᱢᱵᱟ ᱡᱩᱫᱤ ᱜᱤᱫᱽᱨᱟᱹ ᱵᱟᱭ ᱛᱟᱦᱮᱱ ᱠᱷᱟᱱ ᱟᱡᱨᱮᱱ ᱡᱟᱦᱟᱸᱭ ᱜᱮ ᱢᱮᱱᱟᱭᱟ, ᱩᱱᱤᱨᱮᱱ ᱢᱤᱫᱴᱟᱝ ᱵᱚᱝᱥᱚ ᱥᱮ ᱩᱱᱤᱨᱮᱱ ᱣᱟᱨᱤᱥᱮᱱ, ᱩᱱᱤᱭᱟᱜ ᱚᱱᱟ ᱡᱟᱝ ᱵᱟᱦᱟ ᱥᱮ ᱚᱱᱟ ᱛᱚᱨᱚᱡ ᱦᱟᱹᱥᱞᱤ ᱡᱟᱝ, ᱚᱱᱟ ᱫᱚ ᱦᱚᱴᱚᱜ ᱨᱮ ᱦᱚᱨᱚᱜ ᱠᱟᱛᱮ ᱠᱚ ᱟᱹᱜᱩᱭᱟ᱾ ᱢᱟᱞᱟ ᱠᱟᱛᱮ ᱜᱮᱠᱚ ᱟᱹᱜᱩᱭᱟ᱾ ᱟᱵᱚ ᱫᱚ ᱧᱮᱞ ᱠᱟᱫᱟ ᱵᱚᱱ ᱡᱮ ᱡᱟᱦᱟᱱ ᱜᱮ ᱚᱱᱟ ᱫᱚ ᱵᱟᱠᱥᱚ ᱨᱮ ᱥᱮ ᱢᱚᱴᱨᱟ ᱨᱮ ᱥᱮ ᱠᱟᱜᱚᱡᱽ ᱨᱮ ᱨᱮᱫ ᱥᱮ ᱯᱚᱠᱮᱴ ᱨᱮ ᱦᱚᱨᱚᱜ ᱠᱟᱛᱮ ᱫᱚ ᱵᱟᱭ ᱟᱹᱜᱩᱭ, ᱴᱷᱮᱢᱟ ᱠᱟᱛᱮ ᱫᱚ ᱵᱟᱭ ᱟᱹᱜᱩᱭᱟ᱾ ᱚᱱᱟ ᱫᱚ ᱠᱤᱱᱛᱩ ᱡᱟᱝ ᱵᱟᱦᱟ ᱞᱮᱠᱟᱜᱮ ᱦᱚᱴᱚᱜ ᱨᱮ ᱦᱚᱨᱚᱜ ᱠᱟᱛᱮ ᱮ ᱟᱹᱜᱩᱭᱟ᱾ ᱚᱱᱟ ᱛᱚᱨᱚᱡ, ᱞᱚ ᱛᱚᱨᱚᱡ ᱡᱟᱝ, ᱦᱟᱹᱥᱞᱤ ᱡᱟᱝ, ᱚᱱᱟ ᱨᱮᱭᱟᱜ ᱛᱚᱨᱚᱡ ᱥᱚᱢᱮᱛ ᱪᱩᱠᱩᱜ ᱠᱟᱛᱮ ᱢᱟᱞᱟ ᱞᱮᱠᱟ ᱵᱮᱱᱟᱣ ᱠᱟᱛᱮ ᱜᱮ ᱠᱤᱱᱛᱩ ᱦᱚᱨᱚᱜ ᱠᱟᱛᱮ ᱟᱹᱜᱩᱭᱟ᱾ ᱚᱱᱟ ᱠᱷᱟᱹᱛᱤᱨ ᱜᱮ ᱚᱱᱟ ᱡᱟᱝ ᱵᱟᱦᱟ ᱫᱚ ᱵᱟᱦᱟ ᱵᱚᱱ ᱢᱮᱛᱟᱜᱼᱟ᱾ ᱟᱸᱡᱚᱢ ᱥᱟᱭ ᱠᱮᱜᱼᱟ ᱵᱚᱱ ᱱᱚᱰᱮ ᱟᱵᱚᱨᱮᱱ ᱯᱚᱨᱢᱮᱥᱣᱚᱨ ᱵᱮᱥᱨᱟ ᱜᱚᱢᱠᱮ ᱟᱭᱟᱜ ᱡᱟᱦᱟᱸ ᱟᱹᱭᱠᱟᱹᱣ, ᱟᱭᱟᱜ ᱡᱟᱦᱟᱸ ᱥᱮᱫᱟᱭ ᱡᱩᱜᱽ ᱨᱮᱱᱟᱜ ᱡᱟᱦᱟᱸ ᱛᱤᱱᱟᱹᱜ ᱟᱹᱭᱠᱟᱹᱣ ᱟᱠᱟᱱ ᱠᱟᱛᱷᱟ ᱠᱚ, ᱟᱸᱡᱚᱢ ᱟᱠᱟᱱ ᱠᱟᱛᱷᱟ ᱠᱚ, ᱛᱷᱩᱛᱤ ᱜᱟᱞᱚᱪ ᱛᱟᱞᱟᱛᱮ ᱡᱟᱦᱟᱸ ᱛᱤᱱᱟᱹᱜ ᱮ ᱜᱷᱮᱸᱴ ᱢᱚᱴᱨᱟᱣ ᱟᱠᱟᱫ, ᱱᱚᱣᱟ ᱯᱚᱴᱚᱢᱮ ᱞᱟᱲᱟᱣ ᱟᱵᱚᱱ ᱠᱟᱱᱟ, ᱡᱟᱝ ᱵᱟᱦᱟ ᱫᱚ ᱪᱮᱫ ᱠᱟᱱᱟ ᱢᱮᱱᱛᱮ᱾ ᱛᱚ ᱡᱟᱭᱦᱳᱠ, ᱥᱟᱶᱛᱟ ᱮᱵᱷᱮᱱ ᱩᱴᱠᱟᱹᱣ ᱨᱮ ᱛᱟᱦᱮᱱᱟ, ᱯᱟᱥᱠᱟ ᱨᱮ ᱛᱟᱦᱮᱱᱟ, ᱯᱟᱸᱡᱟᱭᱟᱵᱚᱱ ᱥᱟᱶᱛᱟ ᱪᱮᱫ ᱠᱟᱱᱟ, ᱟᱜᱟᱢ ᱪᱮᱫ ᱠᱟᱱᱟ, ᱟᱨ ᱟᱵᱚ ᱱᱤᱛᱚᱜᱟᱜ ᱡᱟᱭᱜᱟ ᱨᱮ ᱚᱠᱟᱨᱮ ᱢᱮᱱᱟᱜ ᱵᱚᱱᱟ ᱟᱨ ᱚᱠᱟᱨᱮ ᱪᱟᱞᱟᱜ ᱫᱚᱨᱠᱟᱨ ᱠᱟᱱ ᱛᱟᱵᱚᱱᱟ᱾ ᱛᱚ ᱜᱚᱢᱠᱮ, ᱛᱮᱦᱮᱧᱟᱜ ᱡᱟᱦᱟᱸ ᱱᱮᱣᱛᱟ ᱜᱤᱨᱟᱹ ᱱᱚᱣᱟ ᱥᱟᱯᱲᱟᱣ ᱥᱚᱵᱷᱟ ᱨᱮ ᱛᱮᱞᱠᱚᱯᱤ ᱵᱟᱨᱱᱤᱜᱷᱟᱴ ᱰᱮᱵᱷᱞᱚᱯᱢᱮᱱᱴ ᱴᱨᱟᱥᱴ ᱯᱟᱦᱴᱟ ᱥᱮᱱ ᱠᱷᱚᱱ ᱡᱟᱦᱟᱸ 25 ᱟᱨ 26ᱥᱮ ᱢᱟᱨᱪ 2025, ᱵᱟᱝᱞᱟ 11/12 ᱪᱟᱹᱛ, ᱥᱟᱱᱟᱢ ᱦᱚᱲ ᱜᱮ ᱱᱮᱣᱛᱟ ᱠᱮᱫ ᱵᱚᱱᱟ ᱠᱚ ᱡᱟᱹᱢᱩᱣᱟᱹᱰᱤ, ᱢᱮᱱᱫᱚ ᱳᱭᱮᱥᱴ ᱵᱮᱝᱜᱚᱞ ᱯᱚᱱᱚᱛ, ᱯᱩᱨᱩᱞᱤᱭᱟᱹ ᱰᱤᱥᱴᱨᱤᱠᱴ, ᱨᱚᱜᱷᱩᱱᱟᱛᱷᱯᱩᱨ ᱛᱷᱟᱱᱟ, ᱨᱚᱜᱷᱩᱱᱟᱛᱷᱯᱩᱨ 2 ᱱᱚᱢᱵᱚᱨ ᱵᱞᱚᱠ, ᱟᱛᱳ ᱡᱟᱹᱢᱩᱣᱟᱹ᱾ ᱱᱚᱰᱮ ᱡᱟᱦᱟᱸ ᱛᱮᱞᱠᱩᱯᱤ ᱵᱟᱨᱱᱤᱜᱷᱟᱴ, ᱢᱮᱱᱫᱚ ᱟᱫᱤ ᱛᱮᱞᱠᱩᱯᱤ ᱵᱟᱨᱱᱤᱜᱷᱟᱴ, ᱛᱤᱥ ᱡᱩᱜᱽ ᱨᱮ ᱪᱚᱝ ᱛᱤᱸᱜᱤᱱ ᱞᱮᱱ, ᱪᱮᱫ ᱪᱮᱫᱟᱜ ᱨᱮ ᱪᱚᱝ ᱛᱤᱸᱜᱤᱱ ᱞᱮᱱ, ᱪᱮᱫ ᱞᱮᱠᱟ ᱠᱟᱛᱮ ᱪᱚᱝ ᱛᱤᱸᱜᱤᱱ ᱞᱮᱱ, ᱢᱮᱱᱠᱷᱟᱱ ᱱᱟᱜᱟᱢ ᱨᱮ ᱵᱟᱹᱱᱩᱜ ᱛᱟᱵᱚᱱᱟ᱾ ᱫᱮᱞᱟ ᱵᱚᱱ ᱯᱟᱸᱡᱟᱭᱟ, ᱫᱮᱞᱟ ᱵᱚᱱ ᱯᱟᱥᱠᱟᱭᱟ ᱟᱨ ᱵᱚᱱ ᱦᱟᱨᱟ ᱨᱟᱠᱟᱵᱟ ᱚᱱᱟ ᱟᱵᱚᱣᱟᱜ ᱫᱷᱚᱨᱚᱢ ᱛᱷᱟᱱ, ᱟᱵᱚᱣᱟᱜ ᱯᱩᱱᱟᱹᱭ ᱛᱷᱟᱱ᱾ ᱛᱚ ᱟᱨᱚ ᱜᱚᱢᱠᱮ ᱠᱚ ᱢᱮᱱᱟᱜ ᱠᱚᱣᱟ, ᱱᱩᱠᱩ ᱠᱚᱣᱟᱜ ᱦᱚᱸ ᱢᱤᱫ ᱵᱟᱨ ᱠᱟᱛᱷᱟ ᱵᱚᱱ ᱦᱟᱛᱟᱣ ᱛᱟᱠᱚᱣᱟ᱾ ᱛᱚ ᱜᱚᱢᱠᱮ ᱢᱟ ᱟᱭᱢᱟ ᱥᱟᱨᱦᱟᱣ ᱟᱨ ᱡᱚᱦᱟᱨ ᱟᱵᱮᱱ ᱫᱚ᱾ ᱡᱚᱦᱟᱨ᱾ ᱥᱟᱱᱟᱢ ᱫᱤᱥᱚᱢ ᱦᱚᱲ ᱠᱚᱜᱮ ᱟᱹᱰᱤ ᱟᱹᱰᱤ ᱡᱚᱦᱟᱨ᱾ ᱫᱤᱥᱚᱢ ᱦᱚᱲ ᱠᱚ, ᱱᱚᱰᱮ ᱵᱚᱱ ᱧᱟᱢ ᱟᱠᱟᱫᱮᱭᱟ ᱚᱱᱟ ᱡᱟᱹᱢᱩᱣᱟᱹ ᱟᱹᱛᱩ ᱨᱮᱱ ᱜᱮ ᱢᱟᱹᱡᱷᱤ ᱵᱟᱵᱟ, ᱡᱟᱦᱟᱸᱭ ᱢᱟᱹᱡᱷᱤ ᱵᱟᱵᱟ ᱥᱟᱶᱛᱟ ᱨᱮ ᱟᱹᱰᱤ ᱢᱟᱨᱟᱝ ᱢᱟᱹᱱ ᱢᱮᱱᱟᱜ ᱛᱟᱠᱚᱣᱟ᱾ ᱢᱩᱫᱷᱟᱹᱱ ᱠᱷᱩᱱᱴᱤ ᱞᱮᱠᱟ, ᱢᱩᱛᱩᱞ ᱠᱷᱩᱱᱴᱤ ᱞᱮᱠᱟ ᱟᱹᱛᱩ ᱨᱮᱱᱟᱜ ᱥᱟᱱᱟᱢᱟᱜ ᱠᱟᱹᱢᱤ ᱠᱟᱹᱥᱱᱤ ᱜᱩᱜᱩ ᱵᱷᱟᱹᱨᱭᱟᱹ ᱠᱟᱛᱮᱫ ᱟᱠᱚᱣᱟᱜ ᱛᱟᱨᱮ ᱨᱮ ᱞᱟᱫᱮ ᱠᱟᱛᱮᱫ ᱠᱚ ᱤᱫᱤ ᱛᱟᱵᱚᱱᱟ ᱥᱟᱢᱟᱝ ᱥᱮᱱ, ᱥᱟᱶᱛᱟ ᱨᱮᱱᱟᱜ ᱰᱷᱚᱸᱜᱟ ᱠᱚ ᱞᱟᱜᱟᱭ ᱛᱟᱵᱚᱱᱟ᱾ ᱢᱮᱱᱠᱷᱟᱱ ᱩᱱᱤ ᱢᱟᱹᱡᱷᱤ ᱵᱟᱵᱟ ᱜᱮ ᱡᱟᱹᱢᱩᱣᱟᱹ ᱟᱹᱛᱩ ᱨᱮᱱ ᱡᱟᱦᱟᱸ ᱛᱮᱞᱠᱩᱯᱤ ᱵᱟᱨᱱᱤᱜᱷᱟᱴ ᱰᱮᱵᱷᱞᱚᱯᱢᱮᱱᱴ ᱴᱨᱟᱥᱴ ᱯᱟᱥᱴᱟ ᱥᱮᱱ ᱠᱷᱚᱱ ᱚᱱᱟ ᱡᱟᱦᱟᱸ ᱡᱟᱝ ᱵᱟᱦᱟ ᱵᱚᱦᱮᱞ ᱫᱟᱢᱳᱫᱚᱨ ᱱᱟᱹᱭ ᱡᱟᱯᱟᱜ ᱨᱮ ᱱᱚᱣᱟ ᱡᱟᱹᱢᱩᱣᱟᱹᱰᱤ ᱟᱹᱛᱩ ᱨᱮᱱ ᱜᱮ ᱱᱩᱭ ᱢᱟᱹᱡᱷᱤ ᱵᱟᱵᱟ ᱠᱟᱱᱟᱭ᱾ ᱛᱚ ᱢᱟᱹᱡᱷᱤ ᱜᱚᱢᱠᱮ, ᱢᱟᱹᱡᱷᱤ ᱵᱟᱵᱟ, ᱟᱵᱮᱱᱟᱜ ᱠᱟᱹᱴᱤᱡ ᱩᱯᱨᱩᱢ ᱵᱮᱱ ᱞᱟᱹᱭ ᱛᱟᱵᱮᱱᱟ᱾ ᱟᱹᱞᱤᱧᱟᱜ ᱩᱯᱨᱩᱢ ᱫᱚ ᱠᱟᱞᱤᱯᱚᱫᱚ ᱢᱩᱨᱢᱩ, ᱟᱹᱛᱩ ᱫᱚ ᱡᱚᱢᱵᱩᱣᱟᱰᱤ, ᱯᱳᱥᱴ ᱚᱯᱷᱤᱥ ᱪᱤᱞᱤᱭᱟᱱ, ᱛᱷᱟᱱᱟ ᱨᱚᱜᱷᱩᱱᱟᱛᱷᱯᱩᱨ, ᱡᱮᱞᱟ ᱯᱩᱨᱩᱞᱤᱭᱟᱹ᱾ ᱡᱟᱭᱦᱳᱠ, ᱢᱟᱹᱡᱷᱤ ᱵᱟᱵᱟ, ᱱᱚᱣᱟ ᱥᱟᱶᱛᱟ ᱮᱵᱷᱮᱱ ᱯᱟᱥᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱞᱤᱧ ᱪᱟᱞ ᱟᱵᱮᱱᱟ᱾ ᱛᱚ ᱦᱚᱸᱜᱼᱚᱭ ᱡᱟᱦᱟᱸ ᱛᱮᱞᱠᱩᱯᱤ ᱵᱟᱨᱱᱤᱜᱷᱟᱴ ᱰᱮᱵᱷᱞᱚᱯᱢᱮᱱᱴ ᱴᱨᱟᱥᱴ ᱯᱟᱥᱴᱟ ᱥᱮᱱ ᱠᱷᱚᱱ ᱛᱮᱦᱮᱧ ᱱᱚᱣᱟ ᱵᱨᱟᱧᱪ ᱚᱯᱷᱤᱥ ᱨᱮ, ᱱᱚᱣᱟ ᱥᱟᱠᱷᱟ ᱚᱯᱷᱤᱥ ᱨᱮ ᱡᱟᱦᱟᱸ ᱫᱤᱥᱚᱢ ᱯᱮᱲᱟ ᱵᱚᱱ ᱱᱮᱣᱛᱟᱭᱮᱫ ᱠᱚᱫᱚ, ᱫᱮᱫᱮᱞᱟ ᱦᱤᱡᱩᱜ ᱛᱟᱵᱚᱱ ᱯᱮ ᱥᱟᱸᱜᱮ, ᱟᱨ ᱮᱴᱟᱜ ᱡᱟᱹᱛ ᱞᱮᱠᱟ ᱟᱵᱚ ᱦᱚᱸ ᱱᱚᱣᱟ ᱵᱚᱱ ᱴᱮᱠᱟᱣ ᱫᱟᱨᱟᱢ ᱢᱟ, ᱦᱟᱨᱟ ᱨᱟᱠᱟᱵ ᱢᱟ᱾ ᱱᱚᱣᱟ ᱤᱫᱤ ᱠᱟᱛᱮ ᱟᱵᱮᱱ ᱪᱮᱫ ᱞᱮᱠᱟᱱ ᱠᱟᱛᱷᱟ ᱵᱮᱱ ᱫᱚᱦᱚᱭᱟ? ᱱᱚᱝᱠᱟᱱ ᱠᱟᱛᱷᱟ ᱞᱟᱹᱭ ᱠᱟᱛᱮ ᱡᱮ ᱱᱚᱣᱟ ᱴᱨᱟᱥᱴ ᱯᱟᱥᱴᱟ ᱟᱵᱚ ᱡᱟᱢᱩᱣᱟᱰᱤ ᱟᱹᱫᱤᱵᱟᱹᱥᱤ ᱛᱮᱞᱠᱩᱯᱤ ᱴᱨᱟᱥᱴ ᱡᱟᱦᱟᱸ ᱡᱮ ᱱᱚᱜᱼᱚᱭ ᱵᱤᱪᱟᱹᱨ ᱨᱮ ᱰᱟᱠ ᱨᱮ ᱦᱮᱡ ᱦᱩᱭ ᱠᱟᱱᱟ, ᱱᱚᱣᱟ ᱵᱟᱠᱷᱨᱟ ᱠᱷᱚᱱ ᱫᱚ ᱛᱮᱞᱠᱩᱯᱤ ᱵᱟᱠᱷᱨᱟ ᱛᱮᱫᱚ ᱡᱚᱛᱚ ᱵᱷᱳᱨ, ᱡᱚᱛᱚ ᱫᱤᱱ ᱠᱷᱚᱱ ᱤᱧᱟᱹᱜ ᱫᱤᱥᱟᱹ, ᱩᱱ ᱡᱚᱦᱚᱜ ᱫᱚ ᱚᱱᱟ ᱡᱮ ᱡᱟᱝ ᱵᱟᱦᱟ ᱵᱳᱦᱮᱞ ᱠᱚ ᱦᱤᱡᱩᱜᱼᱟ, ᱫᱤᱥᱚᱢ ᱨᱮᱱ ᱦᱚᱲ, ᱢᱮᱫᱽᱱᱟᱯᱩᱨ, ᱱᱚᱛᱮ ᱫᱷᱚᱨᱚ ᱵᱟᱸᱠᱩᱲᱟ, ᱯᱩᱨᱩᱞᱤᱭᱟᱹ ᱠᱚᱨᱮᱱ ᱦᱚᱸ, ᱯᱟᱹᱦᱤᱞ ᱫᱚᱠᱚ ᱦᱤᱡᱩᱜ ᱠᱟᱱ ᱛᱟᱦᱮᱸᱫ ᱩᱲᱤᱥᱥᱟ ᱠᱚᱨᱮᱱ ᱦᱚᱸ᱾ ᱛᱚ ᱚᱱᱮ ᱡᱮ ᱡᱟᱝ ᱵᱟᱦᱟ ᱠᱟᱛᱷᱟ, ᱚᱱᱟ ᱡᱟᱝ ᱵᱟᱦᱟ ᱨᱮᱱᱟᱜ ᱜᱮ ᱠᱟᱛᱷᱟ ᱫᱚᱧ ᱞᱟᱹᱭᱟ, ᱡᱮ ᱚᱱᱟ ᱡᱮ ᱡᱟᱝ ᱵᱟᱦᱟ ᱪᱮᱫᱟᱜ ᱵᱚᱱ ᱞᱟᱹᱭᱟᱜ ᱠᱟᱱᱟ, ᱚᱱᱟ ᱡᱟᱝ ᱵᱟᱦᱟ ᱫᱚ ᱥᱟᱹᱨᱤᱜᱮ ᱤᱧ ᱡᱚᱛᱚ ᱫᱤᱱ ᱠᱷᱚᱱ ᱫᱷᱮᱭᱟᱱ ᱠᱷᱮᱭᱟᱱ ᱵᱟᱹᱧ ᱧᱮᱞ ᱟᱠᱟᱫᱟ, ᱩᱱᱠᱩ ᱫᱚ ᱦᱚᱴᱚᱜ ᱨᱮ ᱢᱟᱞᱟ ᱠᱟᱛᱮ ᱠᱚ ᱦᱤᱡᱩᱜᱼᱟ ᱟᱨ ᱡᱟᱝ ᱵᱟᱦᱟ ᱠᱚ ᱩᱢ ᱯᱟᱭᱨᱟ ᱠᱟᱛᱮ, ᱵᱚᱞᱮ ᱠᱚ ᱦᱚᱭᱚ ᱩᱢ ᱠᱟᱛᱮ ᱡᱟᱝ ᱵᱟᱦᱟ ᱠᱚ ᱵᱳᱦᱮᱞ ᱠᱮᱫ ᱜᱮ᱾ ᱟᱨ ᱡᱟᱜᱮ ᱫᱟᱱ ᱫᱚᱠᱠᱷᱤᱱᱟ ᱵᱚᱞᱮ ᱡᱟᱹᱢᱵᱩᱣᱟᱹ ᱨᱮᱱᱟᱜ ᱡᱟᱦᱟᱸ ᱟᱠᱚ ᱢᱚᱱᱮ ᱠᱟᱛᱮ ᱠᱚ ᱦᱤᱡᱩᱜᱼᱟ, ᱚᱠᱚᱭ ᱫᱚ ᱠᱤᱪᱨᱤᱡ ᱠᱚᱠᱚ ᱟᱹᱜᱩᱭᱟ, ᱚᱠᱚᱭ ᱫᱚ ᱪᱟᱛᱚᱢ ᱠᱚᱠᱚ ᱟᱹᱜᱩᱭᱟ, ᱚᱠᱚᱭ ᱫᱚ ᱛᱷᱩᱞᱤ ᱛᱷᱚᱞᱟ ᱡᱟᱢᱟ ᱠᱚᱠᱚ ᱟᱹᱜᱩᱭᱟ᱾ ᱟᱫᱚ ᱩᱱ ᱠᱷᱚᱡ ᱵᱟᱲᱟᱭ ᱦᱮᱱᱟᱜᱼᱟ ᱡᱮ ᱱᱚᱣᱟ ᱫᱚ ᱴᱷᱤᱠ ᱟᱞᱮᱭᱟᱜ ᱛᱮᱞᱠᱩᱯᱤ ᱫᱚ ᱡᱟᱜᱽᱨᱚᱛᱚ ᱜᱮᱭᱟ, ᱛᱟᱪᱷᱟᱲᱟ ᱫᱚ ᱫᱤᱥᱚᱢ ᱨᱮᱱ ᱦᱚᱲ ᱫᱚ ᱵᱟᱝ ᱠᱚ ᱦᱤᱡᱩᱜᱼᱟ᱾ ᱚᱱᱟ ᱵᱟᱠᱷᱨᱟ ᱛᱮ ᱟᱨᱦᱚᱸ ᱦᱚᱲ ᱠᱚᱴᱷᱮᱱ ᱥᱮ ᱤᱧ ᱨᱮᱱ ᱵᱟᱹᱯᱩ ᱫᱟᱫᱟ ᱦᱟᱲᱟᱢ ᱛᱟᱠᱚ ᱴᱷᱮᱱ, ᱫᱟᱫᱟ ᱦᱟᱲᱟᱢ ᱛᱟᱠᱚ ᱫᱚ ᱵᱟᱹᱧ ᱧᱮᱞ ᱛᱤᱭᱳᱜ ᱟᱠᱟᱫ ᱠᱚᱣᱟ, ᱛᱚ ᱵᱟᱹᱯᱩ ᱦᱟᱲᱟᱢ ᱛᱟᱠᱚ ᱴᱷᱮᱱ ᱠᱷᱚᱱ ᱵᱟᱲᱟᱭ ᱦᱮᱱᱟᱜᱼᱟ, ᱵᱟᱝᱭᱟ, ᱟᱵᱚᱨᱮᱱ ᱡᱟᱦᱟᱸ ᱛᱤᱱᱟᱹᱜ ᱜᱮᱠᱚ ᱵᱚᱸᱜᱟ ᱵᱩᱨᱩ ᱟᱠᱟᱱ ᱛᱟᱵᱚᱱᱟ ᱱᱚᱰᱮ, ᱜᱚᱡ ᱜᱩᱨ ᱟᱠᱟᱱᱟ ᱠᱚ, ᱩᱱᱠᱩ ᱫᱚ ᱱᱚᱣᱟ ᱡᱮ ᱱᱚᱜᱼᱚ ᱱᱟ ᱛᱮᱞᱠᱩᱯᱤ ᱨᱮᱜᱮ ᱟᱵᱚ ᱫᱚ ᱱᱚᱜᱼᱚᱭ ᱡᱮ 11/12 ᱨᱮ ᱡᱟᱦᱟᱸ ᱦᱩᱭᱩᱜ ᱠᱟᱱ ᱫᱚ ᱟᱵᱚᱣᱟᱜ ᱛᱮᱞᱠᱩᱯᱤ ᱵᱚᱸᱜᱟ ᱵᱩᱨᱩ, ᱢᱟᱱᱮ ᱫᱚ ᱩᱱᱠᱩ ᱠᱚ, ᱟᱵᱚ ᱦᱟᱯᱲᱟᱢ ᱠᱚ, ᱵᱟᱯ ᱫᱟᱫᱩ ᱠᱚ, ᱡᱚᱛᱚ ᱱᱚᱣᱟ ᱨᱮ ᱩᱱᱠᱩ ᱫᱚ ᱱᱚᱣᱟ ᱥᱟᱹᱠᱷᱤ ᱥᱟᱹᱭ ᱥᱚᱵᱷᱟ ᱟᱵᱚᱣᱟᱜ ᱫᱷᱚᱨᱚᱢ ᱠᱚᱨᱚᱢ ᱯᱟᱦᱴᱟ ᱠᱷᱚᱱ ᱩᱱᱠᱩ ᱫᱚ ᱥᱟᱸᱭ ᱥᱟᱸᱭ ᱥᱟᱨᱦᱟᱣ ᱠᱚ ᱧᱟᱢᱟ ᱡᱮ ᱟᱞᱮ ᱠᱚ ᱢᱟᱱᱟᱣ ᱵᱟᱛᱟᱣᱮᱫ ᱞᱮ᱾ ᱟᱨ ᱚᱱᱟ ᱵᱟᱠᱷᱨᱟ ᱛᱮ ᱱᱚᱣᱟ ᱛᱮᱞᱠᱩᱯᱤ ᱫᱚ ᱤᱧ ᱵᱟᱲᱟᱭ ᱡᱮ ᱱᱚᱣᱟ ᱫᱚ ᱟᱞᱮᱭᱟᱜ ᱥᱟᱹᱨᱤ ᱛᱮᱞᱠᱩᱯᱤ ᱠᱟᱱ ᱜᱮᱭᱟ᱾ ᱱᱚᱰᱮ ᱜᱮ ᱵᱚᱞᱮ ᱛᱮᱞᱠᱩᱯᱤ ᱫᱚ ᱡᱟᱝ ᱵᱟᱦᱟ ᱵᱳᱦᱮᱞ ᱫᱚᱠᱚ ᱦᱤᱡᱩᱜ ᱛᱟᱦᱮᱸᱫ᱾ ᱮᱠᱫᱚᱢ᱾ ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮ ᱠᱮᱜᱼᱟ ᱵᱚᱱ, ᱢᱟᱹᱡᱷᱤ ᱵᱟᱵᱟ ᱟᱡ ᱡᱟᱦᱟᱸᱭ ᱟᱸᱡᱚᱢ ᱟᱹᱜᱩ ᱟᱠᱟᱫᱼᱟ ᱥᱮᱫᱟᱭ ᱡᱩᱜᱽ ᱠᱷᱚᱱᱟᱜ, ᱱᱚᱰᱮ ᱜᱮ ᱵᱟᱝᱢᱟ ᱦᱚᱴᱚᱜ ᱨᱮ ᱟᱠᱟ ᱠᱟᱛᱮᱫ ᱚᱱᱟ ᱡᱟᱝ ᱵᱟᱦᱟ, ᱚᱱᱟ ᱛᱚᱨᱚᱡ ᱦᱤᱡᱩᱜ ᱠᱟᱱ ᱛᱟᱦᱮᱱᱟᱠᱚ ᱟᱨ ᱠᱚ ᱵᱚᱦᱮᱞᱮᱫ ᱛᱟᱦᱮᱸ ᱠᱟᱱᱟ᱾ ᱚᱱᱟ ᱟᱸᱡᱚᱢ ᱠᱟᱛᱷᱟ, ᱚᱱᱟ ᱵᱟᱲᱟᱭ ᱠᱟᱛᱷᱟ, ᱚᱱᱠᱟ ᱞᱮᱠᱟ ᱠᱟᱛᱮᱫ ᱜᱮ ᱱᱤᱛᱚᱜ ᱦᱚᱸ ᱚᱱᱟ ᱠᱚ ᱟᱛᱮᱫ ᱜᱮ ᱟᱵᱚ ᱫᱮᱫᱮᱞᱟ ᱵᱚᱱ ᱦᱤᱡᱩᱜ ᱢᱟ ᱟᱨ ᱱᱚᱰᱮᱱᱟᱜ ᱡᱟᱦᱟᱸ ᱛᱮᱞᱠᱩᱯᱤ ᱵᱟᱹᱨᱱᱤᱜᱷᱟᱴ ᱵᱚᱱ ᱦᱟᱨᱟ ᱨᱟᱠᱟᱵ ᱢᱟ᱾ ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴᱟᱜ ᱩᱭᱦᱟᱹᱨ ᱵᱷᱟᱵᱽᱱᱟ ᱟᱨ ᱪᱤᱱᱛᱟᱹ ᱛᱟᱭ᱾ ᱴᱷᱤᱠ ᱜᱮᱭᱟ ᱜᱚᱢᱠᱮ, ᱟᱭᱢᱟ ᱥᱟᱨᱦᱟᱣ ᱟᱨ ᱡᱚᱦᱟᱨ᱾ ᱛᱚ ᱥᱟᱱᱟᱢ ᱫᱤᱥᱚᱢ ᱦᱚᱲ ᱠᱚ ᱛᱚᱸᱜᱮ ᱨᱮᱜᱮ ᱢᱮᱱᱟᱜ ᱵᱚᱱᱟ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱨᱮ᱾ ᱛᱚ ᱱᱚᱣᱟ ᱡᱟᱦᱟᱸ ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴ, ᱱᱚᱣᱟ ᱜᱚᱵᱨᱚᱱᱫᱟ ᱢᱳᱲ ᱨᱮ ᱱᱚᱣᱟ ᱵᱨᱟᱧᱪ ᱚᱯᱷᱤᱥ ᱠᱟᱱ ᱛᱟᱠᱚᱣᱟ᱾ ᱛᱚ ᱱᱚᱰᱮ ᱦᱟᱸᱜ ᱛᱮᱦᱮᱧ ᱡᱟᱦᱟᱸ ᱯᱨᱚᱥᱛᱩᱛᱤ ᱥᱚᱵᱷᱟ, ᱢᱟᱱᱮ ᱥᱟᱹᱛ ᱥᱟᱯᱲᱟᱣ ᱥᱚᱵᱷᱟ ᱨᱮ ᱛᱮᱦᱮᱧ ᱥᱟᱱᱟᱢ ᱨᱟᱹᱥᱤᱭᱟᱹ ᱠᱚ ᱢᱮᱱᱟᱜ ᱠᱚᱣᱟ, ᱥᱟᱶᱛᱮ ᱢᱤᱰᱤᱭᱟ ᱠᱚ ᱟᱞᱮ ᱱᱚᱰᱮ ᱢᱮᱱᱟᱜ ᱞᱮᱭᱟ ᱥᱮᱴᱮᱨ᱾ ᱚᱱᱟ ᱞᱮᱠᱟᱛᱮ ᱱᱚᱰᱮ ᱯᱨᱮᱥ ᱠᱚᱱᱯᱷᱟᱨᱮᱱᱥ ᱥᱮ ᱢᱤᱰᱤᱭᱟ ᱠᱚᱱᱯᱷᱟᱨᱮᱱᱥ ᱠᱚ ᱫᱚᱦᱚ ᱟᱠᱟᱫᱼᱟ᱾ ᱛᱚ ᱱᱚᱰᱮ ᱟᱨ ᱢᱤᱫ ᱜᱚᱢᱠᱮ ᱦᱟᱸᱜ ᱟᱵᱚ ᱵᱚᱱ ᱠᱩᱞᱤ ᱧᱚᱜᱮᱭᱟ ᱠᱟᱹᱴᱤᱡ ᱟᱵᱚᱣᱟᱜ ᱡᱟᱦᱟᱸ ᱱᱚᱣᱟ ᱛᱮᱞᱠᱩᱯᱤ ᱵᱟᱹᱨᱱᱤᱜᱷᱟᱴ ᱨᱮ ᱡᱚᱲᱟᱣ ᱟᱠᱟᱱ ᱟᱜᱟᱢ ᱱᱟᱜᱟᱢ ᱠᱟᱛᱷᱟ ᱠᱚ᱾ ᱛᱚ ᱜᱚᱢᱠᱮ, ᱯᱩᱭᱞᱩ ᱨᱮ ᱢᱟᱥᱮ ᱟᱵᱮᱱᱟᱜ ᱩᱯᱨᱩᱢ ᱠᱟᱹᱴᱤᱡ ᱞᱤᱧ ᱠᱩᱞᱤ ᱵᱮᱱᱟ᱾ ᱢᱟ ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱫᱚ ᱵᱟᱱᱮᱥᱣᱚᱨ ᱢᱩᱨᱢᱩ, ᱟᱛᱳ ᱟᱥᱟᱱᱵᱟᱱᱤ, ᱡᱚᱨᱟᱰᱤ ᱚᱧᱪᱚᱞ, ᱨᱚᱜᱷᱩᱱᱟᱛᱷᱯᱩᱨ 2 ᱱᱚᱢᱵᱚᱨ ᱵᱞᱚᱠ, ᱯᱩᱨᱩᱞᱤᱭᱟᱹ ᱡᱮᱞᱟ, ᱳᱭᱮᱥᱴ ᱵᱮᱝᱜᱚᱞ᱾ ᱱᱚᱣᱟ ᱴᱨᱟᱥᱴ ᱨᱮᱱ ᱤᱧ ᱫᱚ ᱵᱷᱟᱭᱤᱥ ᱯᱨᱮᱥᱤᱰᱮᱱᱴ᱾ ᱛᱚ ᱡᱟᱭᱦᱳᱠ, ᱱᱚᱣᱟ ᱴᱨᱟᱥᱴ ᱨᱮᱱ ᱜᱚᱢᱠᱮ ᱵᱷᱟᱭᱤᱥ ᱯᱨᱮᱥᱤᱰᱮᱱᱴ ᱠᱟᱱᱟᱭ, ᱚᱱᱟ ᱞᱟᱹᱜᱤᱫ ᱥᱟᱶᱛᱟ ᱮᱵᱷᱮᱱ ᱠᱷᱚᱱ ᱟᱭᱢᱟ ᱥᱟᱨᱦᱟᱣ ᱮ ᱪᱟᱞᱟᱭᱟ᱾ ᱛᱚ ᱛᱮᱦᱮᱧᱟᱜ ᱫᱤᱱ ᱨᱮ ᱡᱟᱦᱟᱸ ᱯᱨᱚᱥᱛᱩᱛᱤ ᱥᱚᱵᱷᱟ ᱠᱟᱱ ᱛᱟᱯᱮᱭᱟ, ᱫᱤᱥᱚᱢ ᱡᱟᱠ ᱨᱮᱱ ᱦᱚᱲ ᱠᱷᱟᱴᱚ ᱛᱮ ᱚᱠᱟ ᱞᱮᱠᱟᱱ ᱠᱟᱛᱷᱟ ᱵᱮᱱ ᱞᱟᱹᱭ ᱟᱠᱚᱣᱟ ᱱᱮᱣᱛᱟ ᱜᱤᱨᱟᱹ ᱞᱮᱠᱟᱛᱮ? ᱛᱮᱦᱮᱧ ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴ ᱯᱟᱦᱴᱟ ᱥᱮᱫ ᱠᱷᱚᱱ ᱡᱟᱦᱟᱸ ᱱᱚᱣᱟ ᱜᱚᱵᱨᱚᱱᱫᱟ ᱢᱳᱲ ᱨᱮ ᱱᱚᱰᱮ ᱥᱟᱠᱷᱟ ᱚᱯᱷᱤᱥ, ᱵᱨᱟᱧᱪ ᱚᱯᱷᱤᱥ ᱢᱮᱱᱟᱜᱼᱟ, ᱱᱚᱰᱮ ᱜᱮ ᱛᱮᱦᱮᱧ ᱯᱨᱚᱥᱛᱩᱛᱤ ᱥᱚᱵᱷᱟ ᱥᱮ ᱥᱟᱹᱛ ᱥᱟᱯᱲᱟᱣ ᱨᱮᱭᱟᱜ ᱢᱤᱫᱴᱮᱱ ᱢᱟᱦᱲᱟ ᱟᱨ ᱱᱚᱣᱟ ᱢᱤᱰᱤᱭᱟ ᱠᱚᱱᱯᱷᱟᱨᱮᱱᱥ, ᱢᱤᱰᱤᱭᱟ ᱛᱟᱞᱟᱛᱮ ᱫᱤᱥᱚᱢ ᱦᱚᱲ, ᱟᱛᱳ ᱫᱤᱥᱚᱢ ᱨᱮᱱ ᱦᱚᱲ ᱱᱤᱭᱟᱹᱜᱮ ᱵᱟᱨᱛᱟ, ᱱᱤᱭᱟᱹᱜᱮ ᱢᱮᱥᱮᱡᱽ ᱵᱟᱲᱟᱭ ᱦᱚᱪᱚ ᱦᱩᱭᱩᱜ ᱠᱟᱱᱟ ᱡᱮ ᱱᱚᱜᱼᱚᱭ ᱟᱞᱟᱝ ᱛᱮᱞᱠᱩᱯᱤ ᱵᱟᱹᱨᱱᱤ ᱜᱷᱟᱴ᱾ ᱟᱫᱚ ᱛᱮᱞᱠᱩᱯᱤ ᱵᱟᱹᱨᱱᱤ ᱜᱷᱟᱴ ᱟᱹᱰᱤ ᱡᱩᱜᱽ ᱠᱷᱚᱱᱟᱜ ᱜᱮ ᱟᱵᱚᱨᱮᱱ ᱢᱟᱨᱮ ᱦᱟᱯᱲᱟᱢ ᱠᱚ ᱜᱩᱨ ᱞᱮᱱᱠᱷᱟᱱ ᱚᱸᱰᱮ ᱜᱮ ᱡᱟᱝ ᱵᱟᱦᱟ ᱵᱚ ᱵᱚᱦᱚᱭᱮᱫᱟ, ᱵᱚᱦᱚᱭ ᱟᱹᱜᱩ ᱟᱠᱟᱫᱟ ᱠᱚ᱾ ᱚᱱᱟ ᱧᱮᱞᱛᱮ ᱟᱵᱚ ᱦᱚᱸ ᱚᱱᱟ ᱨᱮᱭᱟᱜ ᱪᱚᱞ, ᱚᱱᱟ ᱨᱮᱭᱟᱜ ᱟᱵᱚᱣᱟᱜ ᱢᱤᱫᱴᱮᱱ ᱟᱹᱨᱤᱪᱟᱹᱞᱤ ᱢᱮᱱᱟᱜᱼᱟ᱾ ᱟᱫᱚ ᱚᱱᱟ ᱞᱮᱠᱟ ᱛᱮᱜᱮ ᱱᱤᱛᱚᱜ ᱦᱚᱸ ᱪᱟᱞᱟᱜ ᱠᱟᱱ ᱜᱮᱭᱟ᱾ ᱟᱫᱚ ᱱᱚᱣᱟ ᱫᱚ ᱟᱹᱫᱤ ᱛᱮᱞᱠᱩᱯᱤ, ᱢᱟᱱᱮ ᱟᱹᱫᱤ ᱢᱮᱱ ᱛᱮᱫᱚ ᱛᱤᱥ ᱨᱮᱭᱟᱜ, ᱚᱱᱟ ᱠᱚᱫᱚ ᱵᱟᱹᱞᱤᱧ ᱢᱮᱱ ᱠᱮᱭᱟ᱾ ᱢᱮᱱᱠᱷᱟᱱ ᱢᱟᱨᱮ ᱦᱟᱯᱲᱟᱢ ᱠᱚᱴᱷᱮᱱ ᱠᱷᱚᱱ ᱟᱸᱡᱚᱢ ᱟᱠᱟᱱᱟ, ᱱᱚᱣᱟ ᱛᱮᱞᱠᱩᱯᱤ ᱫᱚ ᱛᱮᱱᱟᱠᱚ ᱯᱤ, ᱵᱩᱫᱷᱨᱟᱹᱭ ᱢᱩᱨᱢᱩ, ᱞᱩᱵᱩᱡ ᱠᱩᱱᱛᱩᱡ ᱵᱟᱨ ᱵᱚᱭᱦᱟ ᱠᱤᱱ ᱛᱟᱦᱮᱸᱭᱟ᱾ ᱩᱱᱠᱩ ᱠᱚᱫᱚ ᱩᱱ ᱥᱚᱢᱚᱭᱟᱜ ᱫᱚ ᱥᱤᱠᱠᱷᱟ ᱜᱮᱭᱟᱱ ᱫᱚ ᱱᱤᱭᱟᱹ ᱠᱚᱜᱮ ᱛᱟᱦᱮᱸ ᱠᱟᱱ ᱛᱟᱠᱚᱣᱟ, ᱮᱱᱮᱡ ᱥᱮᱨᱮᱧ, ᱱᱚᱜᱼᱚᱭ ᱵᱚᱸᱜᱟ ᱵᱩᱨᱩ ᱟᱹᱨᱤᱪᱟᱹᱞᱤ᱾ ᱟᱫᱚ ᱩᱱᱠᱩ ᱱᱚᱣᱟ ᱠᱚ ᱞᱟᱹᱭ ᱟᱠᱟᱫᱟ, ᱞᱟᱹᱭᱮᱫ ᱛᱟᱦᱮᱱᱟᱠᱚ, ᱤᱧ ᱫᱚ ᱦᱩᱰᱤᱧ ᱜᱤᱧ ᱛᱟᱦᱮᱱᱟ, ᱠᱟᱹᱴᱤᱡ ᱜᱤᱧ ᱛᱟᱦᱮᱱᱟ᱾ ᱟᱹᱰᱤ ᱥᱟᱺᱜᱤᱧ ᱠᱷᱚᱱᱟᱜ ᱦᱚᱸᱠᱚ ᱦᱤᱡᱩᱜ ᱠᱟᱱ ᱛᱟᱦᱮᱱᱟ᱾ ᱩᱱᱠᱩ ᱫᱚ ᱩᱱ ᱥᱚᱢᱚᱭ ᱦᱟᱰᱟᱦᱟ ᱠᱚ ᱢᱮᱛᱟ ᱠᱚ ᱠᱟᱱ ᱛᱟᱦᱮᱸᱫ᱾ ᱨᱩᱣᱟᱹᱲ ᱠᱟᱛᱮ ᱠᱚ ᱜᱟᱞᱢᱟᱨᱟᱜᱼᱟ ᱥᱮ ᱱᱚᱣᱟ ᱨᱮᱭᱟᱜ ᱠᱚ ᱪᱚᱨᱪᱟᱭᱟ᱾ ᱟᱫᱚ ᱚᱱᱟ ᱛᱮᱱᱟᱠᱚ ᱯᱤ, ᱚᱱᱟ ᱡᱟᱭᱜᱟ ᱫᱚ ᱮᱢᱱᱤ ᱡᱟᱭᱜᱟ ᱨᱮ ᱛᱟᱦᱮᱸ ᱠᱟᱱᱟ᱾ ᱚᱱᱟ ᱫᱚ ᱟᱹᱰᱤ ᱢᱟᱨᱟᱝ ᱫᱟᱨᱦᱟ ᱛᱟᱦᱮᱸ ᱠᱟᱱᱟ, ᱢᱚᱡᱽ ᱜᱮ ᱨᱤᱞᱟᱹᱢᱟᱞᱟ, ᱡᱟᱦᱟᱸ ᱫᱚ ᱩᱭᱩᱝ ᱞᱮᱠᱷᱟᱱ ᱱᱤᱡᱮᱨᱟᱜ ᱪᱷᱚᱵᱤ ᱟᱹᱨᱥᱤ ᱞᱮᱠᱟ ᱧᱮᱞᱚᱜᱼᱟ᱾ ᱟᱫᱚ ᱱᱚᱣᱟ ᱫᱚ ᱟᱵᱚᱨᱮᱱ ᱢᱟᱨᱮ ᱦᱟᱯᱲᱟᱢ, ᱢᱟᱱᱮ ᱟᱹᱫᱤᱢ ᱟᱹᱫᱤᱵᱟᱹᱥᱤ ᱠᱚ ᱱᱚᱰᱮ ᱠᱚ ᱟᱠᱚᱣᱟᱜ ᱞᱮᱠᱟᱛᱮ ᱟᱹᱨᱤᱪᱟᱹᱞᱤ, ᱵᱚᱸᱜᱟ ᱵᱩᱨᱩ, ᱮᱱᱮᱡ ᱥᱮᱨᱮᱧ, ᱢᱮᱱᱠᱷᱟᱱ ᱛᱚᱠᱷᱚᱱ ᱨᱮᱱ ᱦᱚᱸ ᱮᱴᱟᱜ ᱡᱟᱹᱛᱤ ᱜᱟᱛᱟᱠ ᱫᱷᱚᱨᱚᱢ ᱨᱮᱱ ᱮᱴᱟᱜ ᱵᱷᱤᱱᱱᱚ ᱵᱷᱟᱥᱟ ᱨᱮᱱ ᱦᱚᱲ ᱦᱮᱡ ᱠᱟᱛᱮᱫ ᱠᱚ ᱢᱮᱛᱟ ᱠᱚ ᱠᱟᱱᱟ, "ᱭᱟ ᱠᱭᱟ ᱦᱳᱛᱟ ᱦᱮ, ᱠᱭᱟ ᱠᱟᱨ ᱨᱟᱦᱟ ᱦᱮ?" ᱩᱱᱠᱩ ᱠᱚ ᱢᱮᱱᱫᱟ, "ᱱᱚᱰᱮ ᱫᱚ ᱛᱮᱱᱟᱠᱚ ᱯᱤ᱾" ᱟᱫᱚ ᱫᱤᱠᱩ ᱦᱚᱲ ᱫᱚ, ᱦᱤᱱᱫᱤ ᱣᱟᱞᱟ ᱦᱚᱲ ᱥᱮ ᱤᱝᱞᱤᱥ ᱣᱟᱞᱟ ᱦᱚᱲ ᱥᱮ ᱡᱟᱦᱟᱱ ᱵᱷᱟᱥᱟ ᱣᱟᱞᱟ ᱦᱚᱲ ᱫᱚ ᱵᱟᱭ ᱢᱮᱱ ᱫᱟᱲᱮᱭᱟᱜᱼᱟ, "ᱠᱭᱟ ᱵᱳᱞᱟ?" ᱛᱮᱱᱟᱠᱚ ᱯᱤ᱾ ᱟᱫᱚ ᱛᱮᱱᱟᱠᱚ ᱯᱤ ᱨᱮᱦᱚᱸ ᱟᱨ ᱵᱟᱨ ᱨᱚᱠᱚᱢ ᱠᱟᱛᱷᱟ᱾ ᱩᱱᱫᱚ ᱢᱟᱨᱮ ᱦᱟᱯᱲᱟᱢ ᱠᱚ ᱢᱟᱫ ᱪᱚᱸᱜᱟ ᱨᱮᱜᱮ ᱴᱷᱮᱸᱜᱟ ᱦᱚᱸ ᱚᱱᱟᱨᱮ ᱥᱩᱱᱩᱢ ᱦᱚᱸᱠᱚ ᱥᱟᱸᱵᱟᱣ ᱠᱟᱜ ᱠᱟᱱ ᱛᱟᱦᱮᱱᱟ ᱴᱷᱩᱞᱤ ᱟᱛᱮᱫ᱾ ᱡᱟᱦᱟᱸ ᱨᱮᱜᱮ ᱚᱠᱛᱚ ᱯᱟᱲᱟᱣ ᱟᱫᱮᱭᱟ, ᱚᱸᱰᱮ ᱜᱮ ᱰᱟᱹᱵᱽᱨᱟᱹᱭᱮᱱᱟᱭ ᱥᱮ ᱛᱩᱯᱩᱭᱮᱱᱟᱭ ᱥᱮ ᱩᱢ ᱮᱱᱟᱭ᱾ ᱟᱫᱚ ᱩᱱ ᱥᱚᱢᱚᱭ ᱫᱚ ᱚᱱᱟᱜᱮ ᱮᱠᱫᱚᱢ ᱠᱷᱟᱹᱴᱤ ᱥᱩᱱᱩᱢ, ᱛᱩᱲᱤ ᱥᱩᱱᱩᱢ, ᱚᱱᱟ ᱨᱮᱠᱚ ᱯᱮᱨᱮᱡ ᱫᱚᱦᱚ ᱠᱟᱜ ᱠᱟᱱ ᱛᱟᱦᱮᱱᱟ᱾ ᱟᱫᱚ ᱚᱱᱟ ᱦᱚᱸ ᱢᱟᱱᱮ ᱠᱩᱯᱤ ᱥᱩᱱᱩᱢ᱾ ᱟᱫᱚ ᱛᱮᱱᱟᱠᱚ ᱯᱤ, ᱢᱟᱱᱮ ᱛᱮᱱᱟᱠᱚ ᱫᱚ ᱪᱮᱫ? ᱱᱚᱜᱼᱚᱭ ᱡᱟᱦᱟᱸ ᱟᱵᱚ ᱢᱟᱨᱮ ᱦᱟᱯᱲᱟᱢ ᱠᱚᱜᱮ ᱠᱚ ᱞᱟᱹᱭ ᱠᱟᱫᱟ ᱡᱮ ᱚᱱᱟ ᱵᱚᱦᱚᱜ ᱪᱮᱛᱟᱱ ᱛᱮ ᱡᱟᱦᱟᱸ ᱵᱚᱱ ᱯᱟᱨᱚᱢ ᱫᱚ, ᱚᱱᱟ ᱡᱟᱝ ᱵᱟᱦᱟ᱾ ᱟᱨ ᱡᱟᱝ ᱵᱟᱦᱟ ᱢᱟᱱᱮ ᱫᱚ ᱪᱮᱫ? ᱵᱟᱦᱟ ᱫᱚ ᱚᱱᱟ ᱛᱚᱨᱚᱡ ᱜᱮ᱾ ᱟᱫᱚ ᱵᱟᱦᱟ ᱫᱚ ᱢᱟᱱᱮ ᱡᱟᱝ, ᱡᱟᱝ ᱛᱮᱫᱚ ᱟᱵᱚ ᱦᱚᱸ ᱡᱟᱝ ᱵᱚᱱ ᱢᱮᱛᱟᱜᱼᱟ, ᱡᱟᱝ ᱢᱟᱱᱮ ᱦᱟᱲ ᱫᱤᱠᱩ ᱛᱮᱫᱚ, ᱟᱨ ᱯᱤ ᱢᱮᱱᱛᱮ ᱫᱚ ᱵᱤᱡᱽ, ᱛᱟᱨ ᱢᱟᱱᱮ ᱤᱛᱟᱹ᱾ ᱢᱟᱱᱮ ᱩᱱᱤ ᱡᱟᱦᱟᱸᱭ ᱦᱚᱲᱮ ᱜᱚᱡ ᱮᱱᱟ, ᱩᱱᱤ ᱵᱚᱸᱜᱟ ᱛᱟᱞᱟᱭᱮᱱᱟ, ᱩᱱᱤᱭᱟᱜ ᱟᱨᱦᱚᱸ ᱚᱱᱟ ᱡᱟᱝ, ᱛᱚᱨᱚᱡ ᱡᱟᱝ ᱯᱮ ᱡᱟᱭᱜᱟ ᱨᱮᱭᱟᱜ ᱦᱟᱛᱟᱣ ᱠᱟᱛᱮᱫ ᱚᱱᱟᱜᱮ ᱚᱸᱰᱮ ᱫᱚ ᱨᱚᱦᱚᱭᱮᱱᱟ, ᱥᱮ ᱵᱚᱦᱚᱜ ᱛᱮ ᱚᱱᱟ ᱫᱚ ᱵᱚᱦᱚᱭᱮᱱᱟ, ᱵᱚᱦᱮᱞᱮᱱᱟ᱾ ᱢᱟᱱᱮ ᱵᱚᱦᱮᱞ ᱫᱚ ᱢᱟᱱᱮ ᱫᱚ ᱫᱚᱢᱮ ᱵᱚᱦᱚᱭ ᱪᱟᱞᱟᱣ ᱠᱟᱛᱷᱟ ᱫᱚ ᱵᱟᱝ ᱠᱟᱱᱟ᱾ ᱡᱮᱢᱚᱱ ᱫᱟᱜ ᱱᱚᱰᱮᱢ ᱦᱤᱨᱤᱡ ᱜᱚᱫ ᱠᱟᱫᱟ ᱵᱤᱴᱤ, ᱰᱟᱝᱠᱟ ᱰᱟᱹᱵᱩᱨ ᱠᱟᱫᱟᱢ, ᱵᱚᱦᱮᱞ ᱠᱟᱫᱟᱢ᱾ ᱟᱫᱚ ᱚᱱᱟ ᱠᱚ ᱮᱨᱤᱭᱟ ᱨᱮᱜᱮ ᱛᱟᱦᱮᱸᱭᱮᱱᱟ᱾ ᱟᱫᱚ ᱱᱚᱰᱮ ᱫᱚᱵᱚᱱ ᱵᱩᱡᱽ ᱠᱮᱫᱟ ᱡᱮ ᱵᱚᱸᱜᱟ ᱵᱩᱨᱩ ᱟᱵᱚᱨᱮᱱ ᱦᱮᱱᱟᱜ ᱠᱚᱣᱟ, ᱦᱤᱨᱞᱟᱹ ᱢᱟᱨᱟᱝ ᱵᱩᱨᱩ, ᱦᱤᱨᱞᱟᱹ ᱜᱮᱵᱚᱱ ᱦᱤᱨᱞᱟᱹᱜ ᱛᱟᱦᱮᱱᱟ᱾ ᱟᱨ ᱢᱟᱨᱟᱝ ᱵᱩᱨᱩ ᱜᱮ ᱥᱮ ᱟᱵᱚᱨᱮᱱ ᱚᱣᱟᱝ ᱵᱚᱸᱜᱟ ᱠᱚᱜᱮ ᱫᱟᱜ ᱠᱷᱚᱱᱟᱜ ᱜᱮ ᱡᱤᱣᱤ ᱫᱚ ᱥᱤᱨᱡᱟᱹᱣ ᱟᱠᱟᱱᱟ᱾ ᱱᱤᱛᱚᱜ ᱦᱚᱸ ᱟᱵᱚ ᱵᱚᱱ ᱧᱮᱞᱮᱫ ᱜᱮᱭᱟ, ᱵᱩᱡᱮᱫ ᱜᱮᱭᱟ, ᱵᱤᱞᱤ ᱨᱮᱜᱮ ᱫᱟᱜ ᱛᱟᱦᱮᱱᱟ ᱟᱨ ᱫᱟᱜ ᱠᱷᱚᱡ ᱜᱮ ᱡᱤᱣᱤ ᱠᱚ ᱥᱤᱨᱡᱟᱹᱜᱼᱟ᱾ ᱟᱫᱚ ᱡᱟᱜᱮ ᱩᱱᱟᱹᱜ ᱜᱟᱱ ᱠᱟᱛᱷᱟ ᱫᱚ ᱵᱟᱹᱧ ᱵᱟᱲᱟᱭᱟ, ᱢᱮᱱᱠᱷᱟᱱ ᱢᱟᱨᱮ ᱦᱟᱯᱲᱟᱢ ᱠᱚ ᱴᱷᱮᱱ ᱠᱷᱚᱱ ᱡᱟᱦᱟᱸᱴᱟᱜ ᱟᱸᱡᱚᱢ ᱟᱠᱟᱱᱟ ᱡᱮ ᱚᱱᱟ ᱛᱮᱱ ᱟᱠᱚ ᱯᱤ, ᱛᱮᱱ ᱟᱠᱚ ᱯᱤ ᱵᱟᱠᱚ ᱢᱮᱱ ᱫᱟᱲᱮ ᱠᱟᱫᱟ, ᱛᱚᱠᱷᱚᱱ ᱠᱷᱚᱱᱟᱜ ᱜᱮ ᱚᱱᱟ ᱡᱟᱭᱜᱟ ᱢᱩᱦᱡᱟᱹ ᱨᱮᱭᱟᱜ ᱧᱩᱛᱩᱢ ᱜᱮ ᱠᱮᱭᱟ ᱵᱚᱞᱟ, ᱠᱮᱭᱟ ᱵᱚᱞᱟ, ᱛᱮᱱ ᱟᱠᱚ ᱯᱤ᱾ ᱟᱫᱚ ᱚᱱᱟᱜᱮ ᱛᱮᱞ ᱠᱚᱯᱤ ᱨᱮ ᱯᱚᱨᱤᱱᱚᱛᱚ ᱟᱠᱟᱱᱟ᱾ ᱚᱱᱮᱠ ᱜᱩᱞᱟ ᱡᱟᱭᱜᱟ ᱱᱚᱝᱠᱟ ᱰᱟᱭᱵᱷᱟᱨᱴ ᱟᱠᱟᱱᱟ᱾ ᱱᱚᱰᱮ ᱡᱮᱢᱚᱱ ᱛᱟᱦᱮᱸ ᱠᱟᱱᱟ ᱥᱟᱶᱛᱟᱲᱰᱤ, ᱱᱤᱛᱚᱜ ᱥᱟᱶᱛᱟᱲᱰᱤ ᱫᱚ ᱦᱩᱭ ᱠᱟᱱᱟ ᱥᱟᱱᱛᱷᱟᱞᱰᱤ, ᱱᱤᱭᱟᱹ ᱵᱞᱚᱠ ᱨᱮᱜᱮ ᱠᱟᱱᱟ᱾ ᱛᱚ ᱚᱱᱠᱟᱱ ᱚᱱᱠᱟᱱ ᱡᱟᱭᱜᱟ ᱟᱹᱰᱤᱜᱟᱱ ᱡᱤᱱᱤᱥ ᱢᱮᱱᱟᱜᱼᱟ᱾ ᱟᱵᱚᱨᱮᱱ ᱟᱨ ᱱᱚᱝᱠᱟᱱ ᱠᱚ ᱟᱨᱚ ᱜᱚᱵᱮᱥᱚᱠ ᱠᱚᱠᱚ ᱟᱸᱡᱚᱢ ᱟᱠᱟᱫ ᱠᱚᱣᱟ ᱡᱮ ᱨᱟᱡᱽ ᱨᱟᱯᱟᱜ᱾ ᱛᱚ ᱨᱟᱡᱽ ᱨᱟᱯᱟᱜ ᱡᱟᱭᱜᱟ ᱨᱟᱡᱽ ᱨᱟᱯᱯᱟ ᱦᱤᱱᱫᱤ ᱞᱮᱠᱟᱛᱮ ᱠᱚ ᱢᱮᱱᱟ᱾ ᱛᱚ ᱚᱱᱠᱟ ᱚᱱᱠᱟᱛᱮ ᱯᱚᱨᱤᱵᱚᱨᱛᱚᱱ ᱦᱩᱭ ᱤᱫᱤᱜ ᱠᱟᱱ ᱜᱮᱭᱟ᱾ ᱟᱫᱚ ᱟᱵᱚᱨᱮᱱ ᱢᱟᱨᱮ ᱦᱟᱯᱲᱟᱢ ᱠᱚ ᱩᱱᱟᱹᱜ ᱥᱚᱪᱮᱛᱚᱱ, ᱩᱱᱟᱹᱜ ᱠᱞᱮᱵᱷᱟᱨ ᱥᱮ ᱩᱱᱟᱹᱜ ᱱᱚᱣᱟ ᱠᱷᱚᱸᱫᱽᱨᱚᱸᱫᱽ ᱵᱟᱠᱚ ᱛᱟᱦᱮᱸ ᱠᱟᱱᱟ᱾ ᱟᱫᱚ ᱡᱟᱠ ᱜᱮ ᱚᱱᱟ ᱫᱚ ᱡᱟᱦᱟᱸ ᱱᱤᱛᱚᱜ ᱢᱩᱦᱡᱟᱹ ᱚᱞ ᱟᱠᱟᱱᱟ, ᱜᱚᱢᱠᱮ ᱛᱤᱱᱟᱹᱜ ᱱᱟᱢᱵᱟᱨ ᱨᱮ ᱦᱮᱱᱟᱜᱼᱟ ᱫᱤᱥᱟᱹ ᱵᱟᱹᱱᱩᱜᱼᱟ᱾ ᱛᱚ ᱱᱚᱣᱟ ᱫᱚ ᱢᱤᱫᱴᱮᱱ ᱞᱳᱠᱮᱥᱚᱱ ᱮᱨᱤᱭᱟ ᱠᱟᱱᱟ, ᱱᱚᱣᱟ ᱫᱚ ᱢᱩᱦᱡᱟᱹ ᱠᱟᱱᱟ᱾ ᱟᱨ ᱱᱚᱜᱼᱚᱭ ᱡᱮ ᱱᱚᱣᱟ ᱠᱚᱫᱚ ᱵᱟᱹᱨᱱᱤ ᱫᱚ ᱦᱩᱭᱩᱜ ᱠᱟᱱᱟ ᱛᱤᱨᱛᱷᱚᱥᱛᱷᱟᱱ, ᱡᱟᱦᱟᱸ ᱴᱷᱮᱡ ᱵᱚᱱ ᱟᱵᱚᱨᱮᱱ ᱵᱚᱸᱜᱟ ᱵᱩᱨᱩ ᱵᱚᱱ, ᱟᱵᱚ ᱵᱚᱱ ᱩᱢ ᱱᱟᱲᱠᱟ ᱠᱟᱛᱮᱫ ᱵᱚᱱ ᱩᱱᱠᱩ ᱵᱚᱱ ᱢᱟᱱᱟᱣ ᱠᱚᱣᱟ ᱵᱚᱱ, ᱵᱚᱫᱷᱟᱣ ᱠᱚᱣᱟ ᱵᱚᱱ, ᱢᱟᱝ ᱠᱚᱣᱟ ᱵᱚᱱ, ᱢᱟᱱᱟᱝ ᱠᱚᱣᱟ ᱵᱚᱱ᱾ ᱛᱮᱞᱠᱩᱯᱤ ᱫᱚ ᱱᱚᱣᱟ ᱫᱚ ᱢᱩᱦᱡᱟᱹ ᱠᱟᱱᱟ, ᱱᱚᱰᱮ ᱜᱮ, ᱮᱴᱟᱜ ᱴᱷᱮᱡ ᱫᱚ ᱛᱮᱞᱠᱩᱯᱤ ᱫᱚ ᱵᱟᱭ ᱦᱩᱭ ᱫᱟᱲᱮᱭᱟᱜᱼᱟ᱾ ᱞᱩᱜᱩᱵᱩᱨᱩ ᱫᱚ ᱞᱩᱜᱩᱵᱩᱨᱩ ᱨᱮᱜᱮ, ᱡᱟᱦᱟᱸ ᱫᱚ ᱞᱟᱞ ᱯᱟᱹᱱᱤᱭᱟᱹ, ᱢᱟᱨᱟᱝ ᱵᱩᱨᱩ ᱫᱚ ᱦᱟᱱᱟ ᱢᱟᱨᱟᱝ ᱵᱩᱨᱩ ᱜᱤᱨᱤᱰᱤ ᱨᱮᱜᱮ, ᱚᱱᱠᱟᱜᱮ ᱟᱡᱳᱫᱤᱭᱟᱹ ᱵᱩᱨᱩ, ᱚᱱᱠᱟᱜᱮ ᱯᱟᱧᱪᱮᱛ ᱵᱩᱨᱩ᱾ ᱟᱫᱚ ᱵᱚᱸᱜᱟ ᱵᱩᱨᱩ ᱫᱚ ᱟᱵᱚᱨᱮᱱ ᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱩ ᱠᱚᱜᱮ ᱵᱚᱸᱜᱟ, ᱚᱣᱟᱝ ᱵᱚᱸᱜᱟ ᱠᱟᱱᱟ ᱠᱚ᱾ ᱟᱵᱚᱨᱮᱱ ᱵᱚᱸᱜᱟ ᱫᱚ ᱯᱨᱚᱛᱛᱮᱠᱴᱟ ᱦᱚᱲᱢᱚ ᱨᱮ, ᱢᱟᱹᱱᱢᱤ ᱡᱤᱣᱤ ᱨᱮ ᱟᱨ ᱮᱴᱟᱜ ᱡᱤᱣᱤ ᱨᱮᱦᱚᱸ ᱠᱚ ᱛᱟᱦᱮᱱᱟ᱾ ᱢᱤᱫᱴᱮᱱ ᱜᱟᱱ ᱵᱚᱸᱜᱟ ᱡᱩᱫᱤ ᱟᱵᱚᱣᱟᱜ ᱦᱚᱲᱢᱚ ᱨᱮ ᱵᱟᱭ ᱛᱟᱦᱮᱱᱟ, ᱤᱱᱟᱹ ᱠᱷᱟᱡ ᱫᱚ ᱩᱱᱤ ᱫᱚ 1 ᱢᱤᱱᱤᱴ ᱛᱮᱜᱮ ᱪᱟᱵᱟᱜᱼᱟ᱾ ᱡᱮᱢᱚᱱ ᱚᱠᱥᱤᱡᱮᱱ ᱵᱟᱭ ᱛᱟᱦᱮᱱ ᱠᱷᱟᱡ, ᱫᱟᱜ ᱫᱚᱨᱠᱟᱨ, ᱡᱚᱢᱟᱜ ᱫᱚᱨᱠᱟᱨ, ᱱᱚᱰᱮ ᱦᱤᱴ ᱫᱚᱨᱠᱟᱨ, ᱢᱟᱱᱮ ᱥᱮᱸᱜᱮᱞ ᱵᱚᱸᱜᱟ ᱦᱚᱸ ᱫᱚᱨᱠᱟᱨ, ᱱᱚᱰᱮ ᱥᱟᱰᱮ ᱵᱚᱸᱜᱟ ᱦᱚᱸ ᱫᱚᱨᱠᱟᱨ᱾ ᱠᱤᱱᱛᱩ ᱱᱚᱣᱟ ᱟᱵᱚ ᱞᱟᱭᱼᱞᱟᱠᱪᱟᱨ ᱛᱟᱞᱟᱛᱮ ᱟᱵᱚᱣᱟᱜ ᱢᱮᱱᱟᱜ ᱛᱟᱵᱚᱱᱟ, ᱱᱮᱛᱟᱨ ᱚᱱᱟ ᱠᱚ ᱡᱤᱱᱤᱥ ᱟᱫᱚᱜ ᱠᱟᱱᱟ᱾ ᱛᱚ ᱱᱚᱣᱟ ᱱᱤᱛᱚᱜ ᱡᱟᱦᱟᱸ ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴ ᱱᱚᱝᱠᱟᱭ ᱩᱭᱦᱟᱹᱨ ᱫᱚᱦᱚ ᱟᱠᱟᱫᱟ ᱡᱮ ᱤᱧ ᱛᱤᱱᱟᱹᱜ ᱜᱟᱱᱤᱧ ᱵᱟᱲᱟᱭᱟ, ᱟᱢ ᱛᱤᱱᱟᱹᱜ ᱜᱟᱱ, ᱫᱤᱥᱚᱢ ᱨᱮᱱ ᱛᱤᱱᱟᱹᱜ ᱦᱮᱱᱟᱜ ᱠᱚᱣᱟ, ᱡᱚᱛᱚ ᱠᱚᱠᱚ ᱦᱤᱡᱩᱜ ᱢᱟ ᱟᱨ ᱱᱚᱣᱟ ᱨᱮᱠᱚ ᱜᱚᱲᱚᱜ ᱢᱟ, ᱛᱚᱱ ᱢᱚᱱ ᱫᱷᱚᱱ ᱛᱮ ᱟᱨ ᱜᱮᱭᱟᱱ ᱛᱮᱦᱚᱸ, ᱡᱚᱛᱚ ᱠᱚᱵᱚ ᱫᱟᱣ ᱵᱚᱱ ᱧᱟᱢᱟ ᱟᱨ ᱱᱚᱣᱟ ᱵᱚᱱ ᱦᱟᱨᱟ ᱵᱩᱨᱩᱭᱟ᱾ ᱤᱱᱟᱹ ᱠᱷᱟᱡ ᱱᱚᱣᱟ ᱨᱮᱭᱟᱜ ᱟᱥᱚᱞ ᱛᱚᱛᱛᱷᱚ, ᱱᱚᱣᱟ ᱨᱮᱭᱟᱜ ᱛᱤᱱᱟᱹᱜ ᱜᱟᱱ ᱦᱮᱱᱟᱜᱼᱟ, ᱟᱵᱚᱣᱟᱜ ᱢᱟᱛᱚ ᱚᱞ ᱛᱚᱞ ᱵᱟᱹᱱᱩᱜᱼᱟ, ᱚᱠᱚᱭ ᱦᱚᱸ ᱚᱱᱠᱟᱱ ᱚᱱᱚᱞᱤᱭᱟᱹ ᱵᱟᱠᱚ ᱛᱟᱦᱮᱸ ᱠᱟᱱᱟ, ᱠᱟᱛᱷᱟ ᱛᱮᱜᱮ, ᱥᱮᱨᱮᱧ ᱛᱮᱜᱮ᱾ ᱱᱤᱛ ᱦᱚᱸ ᱢᱤᱫ ᱵᱟᱨ ᱥᱮᱨᱮᱧ ᱠᱚᱛᱮ ᱫᱚ ᱢᱮᱱᱟᱜ ᱜᱮᱭᱟ, ᱞᱩᱜᱩ ᱵᱩᱨᱩ ᱨᱮᱭᱟᱜ ᱦᱚᱸ, ᱢᱟᱨᱟᱝ ᱵᱩᱨᱩ ᱨᱮᱭᱟᱜ ᱦᱚᱸ, ᱜᱷᱟᱱᱴᱟ ᱵᱟᱲᱮ ᱨᱮᱭᱟᱜ ᱦᱚᱸ, ᱟᱨᱦᱚᱸ ᱮᱢᱟᱱ ᱠᱚᱨᱮᱱᱟᱜ ᱦᱚᱸ᱾ ᱛᱚ ᱢᱮᱱ ᱨᱮᱭᱟᱜ ᱠᱟᱛᱷᱟ ᱫᱚ ᱠᱟᱱᱟ ᱡᱮ ᱫᱮᱠᱷᱚ, ᱛᱮᱦᱮᱧ ᱮᱴᱟᱜ ᱫᱷᱚᱨᱚᱢ, ᱮᱴᱟᱜ ᱥᱚᱢᱟᱡᱽ ᱨᱮᱱ ᱦᱚᱲ ᱟᱠᱚᱣᱟᱜ, ᱡᱮᱢᱚᱱ ᱦᱤᱱᱫᱩ ᱠᱚᱣᱟᱜ, ᱩᱱᱠᱩᱣᱟᱜ ᱦᱚᱸ ᱡᱮᱢᱚᱱ ᱦᱟᱱᱟ ᱨᱟᱢ ᱢᱚᱱᱫᱤᱨ, ᱦᱟᱱᱠᱩ ᱢᱩᱥᱚᱞᱢᱟᱱ ᱠᱚᱣᱟᱜ ᱦᱚᱸ ᱵᱤᱫᱮᱥ ᱨᱮ ᱢᱚᱠᱠᱟ ᱢᱚᱫᱤᱱᱟ, ᱚᱱᱠᱟᱜᱮ ᱦᱟᱱᱠᱩ ᱥᱤᱠᱷ ᱠᱚᱣᱟᱜ ᱦᱚᱸ ᱦᱮᱱᱟᱜᱼᱟ ᱚᱢᱨᱤᱛᱥᱚᱨ᱾ ᱛᱚ ᱛᱮᱦᱮᱧ ᱟᱵᱚ ᱦᱚᱸ ᱱᱚᱣᱟ ᱠᱚᱫᱚ ᱱᱟᱢ ᱡᱟᱹᱛᱠᱤᱭᱟ ᱥᱮ ᱧᱩᱛᱩᱢᱟᱱᱟᱜ ᱡᱟᱭᱜᱟ ᱠᱟᱱᱟ, ᱟᱹᱰᱤ ᱢᱟᱨᱮ ᱠᱷᱚᱱᱟᱜ ᱠᱟᱱ ᱜᱮᱭᱟ᱾ ᱟᱫᱚ ᱦᱚᱸᱜᱼᱚ ᱱᱚᱣᱟ ᱟᱨᱚ ᱵᱮᱥ ᱚᱠᱚᱡ ᱛᱮ ᱟᱵᱚ ᱵᱚᱱ ᱦᱟᱨᱟ ᱵᱩᱨᱩᱭᱟ᱾ ᱟᱨ ᱱᱚᱣᱟ ᱞᱟᱹᱜᱤᱫ ᱛᱮᱜᱮ ᱰᱮᱵᱷᱞᱚᱯ ᱴᱨᱟᱥᱴ ᱫᱚ ᱯᱩᱨᱟᱹ ᱱᱚᱣᱟ ᱨᱮ ᱞᱚᱠᱠᱷᱚ ᱢᱮᱱᱟᱜᱼᱟ ᱡᱮ ᱱᱚᱣᱟ ᱨᱮᱫᱚ ᱴᱨᱟᱥᱴ ᱢᱟᱱᱮ ᱫᱚ ᱪᱮᱫ? ᱱᱚᱣᱟ ᱵᱚᱸᱜᱟ ᱵᱩᱨᱩ ᱛᱟᱞᱟᱛᱮ ᱥᱮ ᱫᱷᱚᱨᱚᱢ ᱛᱟᱞᱟᱛᱮ ᱟᱵᱚ ᱡᱩᱢᱤᱫᱚᱜᱼᱟ ᱵᱚᱱ ᱟᱨ ᱫᱷᱚᱨᱚᱢ ᱨᱮᱵᱚ ᱡᱩᱢᱤᱫ ᱠᱟᱛᱮ ᱵᱚ ᱠᱮᱴᱮᱡᱚᱜᱼᱟ᱾ ᱤᱱᱟᱹ ᱠᱷᱟᱡ ᱟᱵᱚ ᱦᱚᱸ ᱟᱫᱚ ᱦᱟᱱᱛᱮ ᱱᱟᱛᱮᱱᱟᱜ ᱤᱭᱟᱹ ᱠᱚᱨᱮ ᱫᱚ ᱵᱟᱵᱚ ᱪᱟᱞᱟᱜᱼᱟ᱾ ᱟᱨ ᱱᱚᱣᱟ ᱨᱮ ᱴᱨᱟᱥᱴ ᱨᱮᱫᱚ ᱥᱤᱠᱠᱷᱟ, ᱥᱮᱵᱟ, ᱥᱟᱥᱛᱷᱚ, ᱨᱳᱡᱽᱜᱟᱨ, ᱡᱚᱛᱚ ᱞᱮᱠᱟᱱᱟᱜ ᱧᱟᱢᱚᱜᱼᱟ, ᱥᱚᱝᱥᱠᱨᱤᱛᱤ ᱠᱚ ᱡᱚᱛᱚ ᱵᱚᱱ ᱫᱚᱦᱚ ᱫᱟᱲᱮᱭᱟᱜᱼᱟ᱾ ᱟᱫᱚ ᱚᱱᱟ ᱦᱚᱛᱮᱡ ᱛᱮᱜᱮ ᱫᱤᱥᱚᱢ ᱦᱚᱲ ᱴᱷᱮᱱ ᱱᱚᱣᱟ ᱢᱮᱥᱮᱡᱽ ᱠᱩᱞ ᱦᱩᱭᱩᱜ ᱠᱟᱱᱟ ᱡᱮ ᱢᱟ ᱱᱚᱣᱟ ᱵᱮᱥ ᱚᱠᱚᱡ ᱛᱮ ᱱᱚᱣᱟ ᱨᱮᱭᱟᱜ ᱟᱨᱦᱚᱸ ᱱᱚᱜᱼᱚᱭ ᱡᱮ ᱳᱭᱮᱵᱥᱟᱭᱤᱴ ᱠᱚ ᱠᱷᱩᱞᱟᱹᱣ ᱟᱠᱟᱱᱟ, ᱱᱚᱜᱼᱚᱭ ᱡᱮ QR code ᱠᱚ ᱢᱮᱱᱟᱜᱼᱟ, ᱱᱚᱣᱟ ᱠᱚᱦᱚᱸ ᱡᱚᱛᱚ ᱧᱮᱞ ᱯᱮ ᱛᱟᱵᱚ᱾ ᱟᱨ ᱡᱟᱦᱟᱸᱭ ᱜᱮ ᱡᱟᱦᱟᱸ ᱛᱤᱱᱟᱹᱜ ᱪᱮᱫ ᱞᱮᱠᱟ ᱵᱷᱟᱵᱽ ᱛᱮᱵᱚ ᱜᱚᱲᱚ ᱫᱟᱲᱮᱭᱟᱜᱼᱟ, ᱚᱱᱟ ᱞᱟᱹᱜᱤᱫ ᱛᱮᱜᱮ ᱱᱚᱣᱟ ᱫᱚ᱾ ᱛᱚ ᱟᱸᱡᱚᱢ ᱥᱟᱸᱜᱮ ᱠᱮᱜᱼᱟ ᱵᱚᱱ ᱥᱟᱱᱟᱢ ᱫᱤᱥᱚᱢ ᱦᱚᱲ, ᱥᱟᱶᱛᱟ ᱮᱵᱷᱮᱱ ᱦᱚᱸ ᱵᱟᱭ ᱵᱟᱲᱟᱭ ᱞᱮᱜᱼᱟ, ᱟᱸᱡᱚᱢ ᱟᱠᱟᱫ ᱛᱟᱦᱮᱸ ᱠᱟᱱ ᱜᱮᱭᱟᱭ ᱛᱮᱞᱠᱩᱯᱤ ᱵᱟᱹᱨᱱᱤᱜᱷᱟᱴ, ᱢᱮᱱᱠᱷᱟᱱ ᱛᱮᱦᱮᱧ ᱩᱰᱩᱠ ᱮᱱᱟ ᱚᱱᱟ ᱯᱷᱮᱰᱟᱛ ᱠᱟᱛᱷᱟ, ᱢᱮᱱᱫᱚ ᱛᱮᱱᱟ ᱠᱚᱯᱤ᱾ ᱥᱮᱫᱟᱭ ᱦᱟᱯᱲᱟᱢ ᱠᱚᱣᱟᱜ ᱡᱟᱦᱟᱸ ᱠᱟᱛᱷᱟ ᱠᱚ ᱠᱟᱱᱟ, ᱟᱵᱚ ᱡᱮᱢᱚᱱ ᱵᱮᱝᱜᱚᱞ ᱨᱮ ᱢᱮᱱᱟᱜ ᱵᱚᱱᱟ, ᱚᱱᱠᱟᱜᱮ ᱩᱲᱤᱥᱥᱟ ᱨᱮ, ᱟᱥᱟᱢ ᱨᱮ, ᱡᱷᱟᱲᱠᱷᱚᱸᱰ ᱨᱮ, ᱵᱤᱦᱟᱨ ᱨᱮ, ᱟᱫᱟᱨᱥ ᱠᱟᱱᱴᱨᱤ ᱨᱮᱦᱚᱸ ᱢᱮᱱᱟᱜ ᱠᱚᱣᱟ᱾ ᱨᱚᱲ ᱨᱚᱲ ᱛᱮ, ᱨᱚᱲ ᱨᱚᱲ ᱛᱮ ᱠᱤᱪᱷᱩᱜᱟᱱ ᱮᱞᱟᱠᱟ ᱥᱟᱺᱜᱤᱧ ᱥᱟᱺᱜᱤᱧ ᱛᱮ ᱟᱵᱚ ᱫᱚ ᱟᱵᱚᱣᱟᱜ ᱨᱚᱲ ᱟᱲᱟᱝ ᱠᱚᱦᱚᱸ ᱵᱷᱮᱜᱟᱨ ᱤᱫᱤᱭ ᱠᱟᱱᱟ, ᱯᱟᱞᱴᱟᱣ ᱤᱫᱤᱭ ᱠᱟᱱᱟ᱾ ᱢᱮᱱᱠᱷᱟᱱ ᱩᱱ ᱡᱩᱜᱽ ᱨᱮ ᱡᱟᱦᱟᱸ ᱚᱱᱮ ᱦᱤᱱᱫᱤ ᱛᱮᱭ ᱞᱟᱹᱭ ᱠᱮᱫ ᱠᱮᱭᱟ ᱵᱚᱞᱟ, ᱩᱱᱤᱭ ᱢᱮᱛᱟᱣ ᱠᱟᱱᱟ ᱛᱮᱱᱟ ᱠᱚᱯᱤ, ᱱᱩᱭ ᱟᱸᱡᱚᱢ ᱠᱮᱜᱼᱟ ᱛᱮᱞ ᱠᱚᱯᱤ᱾ ᱟᱫᱚ ᱚᱱᱟ ᱠᱷᱟᱹᱛᱤᱨ ᱜᱮ ᱱᱚᱣᱟ ᱡᱟᱦᱟᱸ ᱛᱮᱞᱠᱩᱯᱤ ᱢᱩᱡᱟᱹ ᱦᱚᱸ ᱵᱮᱨᱮᱫ ᱮᱱᱟ ᱢᱮᱱᱛᱮ ᱱᱚᱝᱠᱟᱱᱟᱜ ᱠᱟᱛᱷᱟ ᱢᱮᱱᱟᱜᱼᱟ᱾ ᱥᱟᱱᱟᱢ ᱫᱤᱥᱚᱢ ᱦᱚᱲ ᱱᱚᱝᱠᱟ ᱡᱩᱫᱤ ᱵᱚᱱ ᱯᱟᱥᱠᱟᱭ ᱠᱷᱟᱱ, ᱱᱚᱝᱠᱟ ᱵᱚᱱ ᱠᱷᱚᱸᱫᱽᱨᱚᱝ ᱠᱷᱟᱱ, ᱥᱟᱹᱨᱤ ᱜᱮᱵᱚᱱ ᱠᱷᱚᱸᱫᱽᱨᱚᱝ ᱧᱟᱢᱟ, ᱡᱟᱴᱟᱜ ᱧᱟᱢᱟ ᱚᱱᱟ ᱟᱵᱚᱣᱟᱜ ᱢᱟᱨᱮ ᱠᱟᱛᱷᱟ ᱠᱚ᱾ ᱛᱚ ᱜᱚᱢᱠᱮ, ᱱᱚᱰᱮ ᱦᱟᱸᱜ ᱱᱚᱣᱟ ᱡᱟᱹᱢᱩᱰᱤ ᱨᱮᱱ ᱡᱟᱦᱟᱸ ᱱᱚᱣᱟ ᱛᱮᱞᱠᱩᱯᱤ ᱵᱟᱹᱨᱱᱤᱜᱷᱟᱴ ᱨᱮᱱ ᱵᱚᱸᱜᱟ ᱵᱩᱨᱩ ᱫᱚᱠᱚ ᱰᱩᱵᱩᱡ ᱮᱱᱟ᱾ ᱪᱮᱫᱟᱜ ᱠᱚ ᱰᱩᱵᱩᱡ ᱮᱱᱟ? ᱡᱟᱦᱟᱸ ᱫᱟᱢᱳᱫᱚᱨ, DVC, ᱱᱚᱣᱟ ᱫᱟᱢᱳᱫᱚᱨ ᱡᱚᱠᱷᱚᱱ ᱠᱚ ᱛᱚᱞ ᱠᱮᱜᱼᱟ ᱦᱟᱸᱰᱮ, ᱟᱸᱡᱚᱢ ᱟᱠᱟᱫ ᱟᱵᱚᱱ, ᱟᱵᱚᱣᱟᱜ ᱥᱮᱨᱮᱧ ᱫᱩᱨᱟᱹᱝ ᱨᱮᱦᱚᱸ ᱢᱮᱱᱟᱜ ᱜᱮᱭᱟ, "ᱯᱟᱧᱪᱮᱛ ᱵᱩᱨᱩ ᱧᱟᱞᱟᱜ ᱧᱟᱞᱟᱜ ᱡᱩᱨᱤ ᱛᱮᱞᱟᱝ ᱫᱩᱲᱩᱵ ᱟᱠᱟᱱ, ᱪᱮᱫᱟᱜ ᱡᱩᱨᱤ ᱢᱮᱫ ᱫᱟᱢ ᱡᱚᱫᱚᱜ ᱠᱟᱱ? ᱫᱤᱥᱟᱹᱭᱮᱫᱟᱹᱧ ᱜᱟᱹᱭ ᱜᱚᱲᱟ, ᱫᱤᱥᱟᱹᱭᱮᱫᱟᱹᱧ ᱠᱟᱰᱟ ᱜᱚᱲᱟ, ᱚᱱᱟ ᱛᱮᱜᱮ ᱤᱧ ᱫᱚ ᱡᱩᱨᱤ ᱢᱮᱫ ᱫᱟᱧ ᱡᱚᱫᱚᱜ ᱠᱟᱱ᱾" ᱪᱮᱫᱟᱜ ᱥᱮ ᱚᱱᱮ ᱡᱮ ᱰᱩᱵᱩᱡ ᱟᱠᱟᱱ ᱟᱭᱟᱜ ᱟᱹᱛᱩ ᱫᱤᱥᱚᱢ, ᱟᱹᱛᱩ ᱴᱚᱞᱟ, ᱚᱱᱟ ᱠᱷᱟᱹᱛᱤᱨ ᱵᱩᱨᱩ ᱪᱚᱴ ᱠᱚ ᱨᱟᱠᱟᱵ ᱟᱠᱟᱱᱟ᱾ ᱚᱱᱟ ᱦᱚᱸ ᱚᱠᱟᱨᱮ? ᱯᱟᱧᱪᱮᱛ ᱵᱩᱨᱩ ᱪᱚᱴ ᱨᱮ, ᱟᱨ ᱢᱮᱫ ᱫᱟᱜ ᱠᱚ ᱡᱚᱫᱚᱜ ᱠᱟᱱᱟ᱾ ᱚᱱᱠᱟᱜᱮ ᱚᱱᱟ ᱵᱷᱟᱥᱟᱣ ᱞᱮᱱ, ᱚᱱᱟ ᱫᱷᱟᱥᱟᱣ ᱞᱮᱱ ᱟᱹᱛᱩ ᱫᱤᱥᱚᱢ ᱠᱚ, ᱚᱱᱠᱟ ᱞᱮᱠᱟ ᱛᱮᱜᱮ ᱱᱚᱣᱟ ᱡᱟᱹᱢᱩᱰᱤ ᱨᱮᱱ ᱵᱚᱸᱜᱟ ᱵᱩᱨᱩ ᱦᱚᱸ ᱩᱱ ᱥᱚᱢᱚᱭ ᱠᱚ ᱰᱩᱵᱩᱡ ᱞᱮᱱᱟ ᱚᱱᱟ ᱫᱚᱨᱭᱟ ᱫᱟᱜ ᱨᱮ, ᱚᱱᱟ ᱱᱟᱹᱭ ᱫᱟᱜ ᱨᱮ᱾ ᱛᱚ ᱜᱚᱢᱠᱮ ᱠᱚ ᱢᱮᱱᱮᱫᱼᱟ, ᱱᱚᱰᱮ ᱵᱚᱸᱜᱟ ᱵᱩᱨᱩ ᱢᱟᱠᱚ ᱰᱩᱵᱩᱡ ᱟᱠᱟᱱ, ᱢᱮᱱᱠᱷᱟᱱ ᱚᱠᱟ ᱞᱮᱠᱟᱨᱮ ᱱᱚᱰᱮ ᱟᱵᱚ ᱵᱚᱱ ᱵᱚᱸᱜᱟ ᱵᱩᱨᱩ ᱫᱟᱲᱮᱭᱟᱜᱼᱟ? ᱪᱮᱫ ᱵᱮᱱ ᱢᱮᱱᱟ, ᱵᱚᱸᱜᱟ ᱵᱩᱨᱩ ᱠᱚ ᱰᱩᱵᱩᱡᱚᱜᱼᱟ ᱫᱟᱜ ᱨᱮ? ᱫᱮᱠᱷᱚ, ᱛᱮᱦᱮᱧ ᱟᱵᱚ ᱟᱹᱫᱤᱵᱟᱹᱥᱤ ᱥᱮ ᱠᱷᱮᱨᱣᱟᱞ ᱠᱚᱨᱮᱱ ᱡᱟᱦᱟᱸᱭ ᱫᱚ ᱡᱟᱹ ᱵᱚᱸᱜᱟ, ᱡᱟᱦᱟᱸᱭ ᱫᱚ ᱯᱨᱟᱠᱨᱤᱛᱤᱠ ᱯᱩᱡᱚᱠ, ᱩᱱᱠᱩ ᱵᱚᱸᱜᱟ ᱫᱚ ᱛᱤᱥ ᱨᱮᱦᱚᱸ ᱵᱟᱠᱚ ᱰᱩᱵᱩᱡᱚᱜᱼᱟ᱾ ᱢᱤᱫᱴᱟᱝ ᱱᱚᱜᱼᱚᱭ ᱡᱮ ᱥᱤᱧ ᱵᱚᱸᱜᱟ, ᱥᱤᱧ ᱪᱟᱸᱫᱚ, ᱫᱟᱜ ᱨᱮᱦᱚᱸᱭ ᱛᱟᱦᱮᱱᱟ, ᱫᱟᱨᱮ ᱨᱮᱦᱚᱸᱭ ᱛᱟᱦᱮᱱᱟ, ᱫᱷᱤᱨᱤ ᱨᱮᱦᱚᱸᱭ ᱛᱟᱦᱮᱱᱟ᱾ ᱡᱚᱛᱚ ᱴᱷᱮᱡ ᱜᱮ ᱱᱩᱭᱟᱜ ᱫᱚ ᱱᱟᱥᱮᱱᱟᱜ ᱦᱚᱸ ᱚᱠᱟ ᱴᱷᱮᱡ ᱦᱚᱸ, ᱢᱟᱱᱮ, ᱚᱠᱚᱭ ᱦᱚᱸ ᱵᱟᱭ ᱮᱸᱰᱮᱞ ᱠᱚᱣᱟ, ᱵᱟᱭ ᱵᱚᱫ ᱠᱚᱣᱟ᱾ ᱫᱟᱜ ᱨᱮᱭ ᱯᱟᱲᱟᱜ ᱠᱷᱟᱡ ᱫᱟᱜ ᱦᱚᱸᱭ ᱞᱚᱞᱚᱭ ᱜᱮᱭᱟ, ᱫᱷᱤᱨᱤ ᱨᱮ ᱯᱟᱲᱟᱜ ᱠᱷᱟᱡ ᱫᱷᱤᱨᱤ ᱦᱚᱸᱭ ᱞᱚᱞᱚᱭ ᱜᱮᱭᱟ, ᱟᱨ ᱫᱟᱨᱮ ᱦᱚᱸᱭ ᱞᱚᱞᱚᱭ ᱜᱮᱭᱟ᱾ ᱟᱫᱚ ᱱᱩᱠᱩ ᱠᱟᱱᱟ ᱠᱚ ᱵᱚᱸᱜᱟ, ᱡᱟᱦᱟᱸᱭ ᱫᱚ ᱥᱚᱵ ᱥᱚᱢᱚᱭ ᱢᱟᱹᱱᱢᱤ ᱦᱚᱲᱢᱚ ᱨᱮ ᱡᱤᱣᱤ ᱨᱮᱠᱚ ᱛᱟᱦᱮᱱᱟ, ᱱᱩᱠᱩ ᱚᱣᱟᱝ ᱵᱚᱸᱜᱟ ᱠᱚ ᱱᱩᱠᱩ ᱜᱮ᱾ ᱟᱫᱚ ᱰᱤᱵᱷᱤᱥᱤ ᱠᱳᱢᱯᱟᱱᱤ ᱛᱤᱱᱟᱹᱜ ᱥᱟᱞ ᱨᱮᱭ ᱛᱚᱞ ᱠᱮᱫᱟ, ᱯᱟᱧᱪᱮᱛ ᱰᱮᱢᱮ ᱵᱮᱱᱟᱣ ᱠᱮᱫᱟ᱾ ᱟᱫᱚ ᱡᱟᱦᱟᱸ ᱴᱷᱮᱡ ᱟᱵᱚᱨᱮᱱ ᱟᱹᱫᱤᱢ ᱠᱷᱮᱨᱣᱟᱞ ᱠᱚ, ᱢᱟᱨᱮ ᱦᱟᱯᱲᱟᱢ ᱠᱚ ᱵᱚᱸᱜᱟ ᱵᱩᱨᱩ ᱧᱩᱛᱩᱢ ᱠᱟᱛᱮᱫ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱧᱩᱛᱩᱢ ᱠᱟᱛᱮᱫ ᱡᱟᱦᱟᱸ ᱴᱷᱮᱡ ᱠᱚ ᱱᱮᱢ ᱱᱚᱢᱟᱪᱟᱨ ᱵᱚᱸᱜᱟ ᱵᱩᱨᱩᱭᱮᱫ ᱛᱟᱦᱮᱱᱟ, ᱫᱮᱵᱟ ᱥᱮᱵᱟᱭᱮᱫ ᱛᱟᱦᱮᱱᱟ, ᱢᱟᱝ ᱢᱟᱱᱟᱣᱮᱫ ᱛᱟᱦᱮᱱᱟ, ᱚᱱᱟ ᱡᱟᱭᱜᱟ ᱜᱮ ᱰᱩᱵᱩᱡ ᱮᱱᱟ᱾ ᱢᱮᱱᱛᱮ ᱵᱚᱸᱜᱟ ᱫᱚ ᱵᱟᱠᱚ ᱰᱩᱵᱩᱡ ᱟᱠᱟᱱᱟ᱾ ᱟᱫᱚ ᱚᱱᱟ ᱞᱮᱠᱟᱛᱮ ᱦᱚᱭᱛᱳ ᱛᱮᱞᱠᱩᱯᱤ ᱦᱟᱸᱰᱮ ᱠᱚ ᱤᱫᱤ ᱠᱮᱫᱟ, ᱱᱚᱰᱮᱱᱟᱜ ᱠᱤᱪᱷᱩ ᱦᱟᱥᱟ ᱪᱩᱯᱩᱫ ᱠᱟᱛᱮᱫ᱾ ᱟᱫᱚ ᱦᱟᱥᱟ ᱪᱩᱯᱩᱫ ᱠᱟᱛᱮᱫ ᱫᱚᱵᱚᱱ ᱤᱫᱤ ᱫᱟᱲᱮᱭᱟᱜ ᱜᱮᱭᱟ, ᱚᱱᱟ ᱫᱚ ᱯᱨᱚᱪᱟᱨ ᱞᱮᱠᱟᱛᱮ᱾ ᱱᱚᱰᱮ ᱫᱚ ᱛᱷᱚᱲᱟ ᱡᱳᱜᱟᱡᱳᱜᱽ ᱵᱮᱵᱚᱥᱛᱷᱟ ᱵᱟᱝ ᱛᱟᱦᱮᱸ ᱠᱟᱱᱟ ᱩᱱ ᱥᱚᱢᱚᱭ, ᱚᱸᱰᱮ ᱫᱚ ᱴᱨᱮᱱ ᱡᱳᱜᱟᱡᱳᱜᱽ, ᱚᱱᱟ ᱞᱮᱠᱟᱛᱮ ᱚᱸᱰᱮ ᱦᱚᱸᱠᱚ ᱢᱟᱝ ᱢᱟᱱᱟᱝᱮᱫ ᱜᱮᱭᱟ, ᱢᱟᱱᱟᱣ ᱵᱟᱛᱟᱣᱮᱫ ᱜᱮᱭᱟ, ᱫᱮᱵᱟ ᱥᱮᱵᱟᱭᱮᱫ ᱜᱮᱭᱟ᱾ ᱟᱫᱚ ᱚᱱᱟ ᱦᱚᱸ ᱟᱹᱰᱤ ᱵᱮᱥ ᱠᱟᱛᱷᱟ ᱠᱟᱱᱟ, ᱚᱱᱟ ᱟᱹᱰᱤ ᱥᱟᱨᱦᱟᱣ ᱦᱚᱸ ᱠᱟᱛᱷᱟ ᱠᱟᱱᱟ᱾ ᱟᱫᱚ ᱚᱸᱰᱮ ᱫᱚ ᱢᱤᱫᱴᱮᱱ ᱱᱚᱜᱼᱚ ᱱᱚᱣᱟ ᱛᱮᱞᱠᱩᱯᱤ ᱛᱮᱫ ᱫᱚ ᱤᱧ ᱯᱟᱦᱴᱟ ᱠᱷᱚᱱᱟᱜ ᱤᱧ ᱢᱚᱱᱮᱭᱟ, ᱚᱱᱟ ᱧᱩᱛᱩᱢ ᱛᱮᱫ ᱫᱚ ᱮᱴᱟᱜ ᱧᱩᱛᱩᱢ, ᱚᱱᱟ ᱡᱟᱭᱜᱟ ᱡᱟᱦᱟᱸ ᱦᱮᱱᱟᱜ, ᱦᱚᱭᱛᱳ ᱚᱸᱰᱮᱱᱟᱜ ᱦᱚᱸ ᱞᱳᱠᱮᱥᱚᱱ ᱪᱮᱫ ᱠᱚ ᱢᱮᱛᱟᱜᱼᱟ, ᱚᱵᱚᱥᱥᱚ ᱥᱮᱱ ᱵᱟᱝ ᱦᱩᱭ ᱠᱟᱱᱟ᱾ ᱟᱫᱚ ᱚᱱᱟ ᱡᱟᱭᱜᱟ ᱛᱮᱫ ᱮᱴᱟᱜ ᱧᱩᱛᱩᱢ ᱞᱮᱠᱷᱟᱱ ᱜᱮ ᱵᱮᱥᱚᱜᱼᱟ᱾ ᱟᱨ ᱱᱚᱣᱟ ᱨᱮᱫᱚ ᱠᱳᱱᱳ ᱨᱮᱡ ᱨᱮᱯᱮᱡ ᱦᱚᱸ ᱵᱟᱝ ᱠᱟᱱᱟ᱾ ᱟᱫᱚ ᱱᱚᱣᱟ ᱨᱮ ᱪᱤᱠᱟᱹᱜᱼᱟ ᱡᱮ ᱤᱱᱟᱹ ᱠᱷᱟᱡ ᱫᱚ ᱱᱚᱣᱟ ᱫᱚ ᱛᱮᱞᱠᱩᱯᱤ, ᱱᱚᱰᱮᱱᱟᱜ ᱛᱮᱞᱠᱩᱯᱤ ᱵᱟᱹᱨᱱᱤ ᱠᱟᱱᱟ, ᱚᱸᱰᱮ ᱫᱚ ᱪᱮᱫ ᱢᱚᱫᱷᱩᱠᱩᱱᱰᱟᱹ ᱵᱟᱹᱨᱱᱤ ᱠᱟᱱᱟ, ᱦᱟᱸᱰᱮ ᱫᱚ ᱨᱟᱡᱽ ᱨᱟᱯᱟᱜ ᱵᱟᱹᱨᱱᱤ ᱠᱟᱱᱟ, ᱦᱟᱸᱰᱮ ᱫᱚ ᱵᱤᱨᱥᱟᱹ ᱯᱩᱞ ᱵᱟᱹᱨᱱᱤ ᱠᱟᱱᱟ ᱥᱮ ᱵᱷᱚᱸᱣᱨᱟ ᱢᱚᱦᱩᱞ ᱵᱟᱹᱨᱱᱤ ᱠᱟᱱᱟ, ᱱᱚᱝᱠᱟ ᱫᱚ ᱦᱩᱭᱩᱜ ᱜᱮᱭᱟ᱾ ᱡᱚᱛᱚ ᱫᱤᱥᱚᱢ ᱨᱮᱱ ᱢᱤᱫᱴᱷᱮᱡ ᱜᱮ ᱡᱟᱦᱟᱸ ᱴᱷᱮᱡ ᱵᱚᱱ ᱦᱮᱡ ᱥᱟᱦᱟᱵ ᱫᱟᱲᱮᱭᱟᱜᱼᱟ, ᱚᱱᱟ ᱦᱚᱸ ᱵᱟᱝ ᱠᱟᱱᱟ᱾ ᱟᱫᱚ ᱱᱟᱹᱢᱤᱛᱛᱚ ᱡᱟᱭᱜᱟ ᱠᱟᱱᱟ, ᱥᱮᱫᱟᱭ ᱢᱟᱨᱮ ᱦᱟᱯᱲᱟᱢ ᱠᱚᱠᱚ ᱠᱚᱨᱟᱣ ᱠᱟᱫᱟ ᱢᱮᱱᱛᱮ ᱱᱚᱣᱟ ᱫᱚ ᱢᱮᱱᱚᱜᱚᱜ ᱠᱟᱱᱟ᱾ ᱟᱨ ᱵᱚᱸᱜᱟ ᱵᱩᱨᱩ ᱫᱚ, ᱟᱵᱚ ᱫᱚ ᱵᱚᱸᱜᱟ ᱢᱟᱱᱮ ᱡᱟᱦᱟᱸᱭ ᱵᱟᱧᱪᱟᱣᱟᱭ᱾ ᱛᱤᱦᱤᱧ ᱵᱚᱸᱜᱟ ᱵᱟᱝᱠᱷᱟᱡ ᱵᱟᱵᱚ ᱵᱟᱧᱪᱟᱣ ᱫᱟᱲᱮᱭᱟᱜᱼᱟ᱾ ᱛᱤᱦᱤᱧ ᱟᱵᱚ ᱢᱟᱹᱱᱢᱤ ᱛᱟᱞᱟ ᱨᱮᱦᱚᱸ ᱱᱚᱝᱠᱟ ᱵᱚᱸᱜᱟ ᱦᱚᱸ, ᱩᱱᱠᱩᱣᱟᱜ ᱦᱚᱸ ᱢᱤᱫᱴᱮᱱ ᱵᱚᱸᱜᱟ ᱫᱟᱲᱮ ᱦᱮᱱᱟᱜᱼᱟ, ᱩᱱᱠᱩ ᱦᱚᱸ ᱵᱚᱸᱜᱟ ᱠᱟᱱ ᱜᱮᱭᱟ ᱵᱚᱱ᱾ ᱟᱨ ᱱᱚᱜᱼᱚᱭ ᱡᱮ ᱢᱤᱫᱴᱮᱱ ᱵᱚᱸᱜᱟ ᱵᱟᱭ ᱛᱟᱦᱮᱸ, ᱛᱚᱠᱷᱚᱱ ᱵᱚᱱ ᱢᱮᱱᱟ, ᱩᱱᱤ ᱫᱚᱭ ᱢᱟᱱᱮ ᱵᱚᱸᱜᱟ ᱫᱤᱥᱚᱢ ᱮᱱᱟ, ᱵᱚᱸᱜᱟ ᱛᱟᱞᱟᱭᱮᱱᱟ᱾ ᱟᱵᱚ ᱫᱚ ᱡᱤᱣᱮᱫ ᱜᱮᱭᱟ ᱵᱚᱱ, ᱡᱤᱣᱮᱫ ᱵᱚᱸᱜᱟ ᱠᱟᱱᱟ ᱵᱚᱱ᱾ ᱟᱵᱚ ᱨᱮᱦᱚᱸ ᱛᱚ ᱵᱚᱸᱜᱟ ᱢᱮᱱᱟᱜ ᱠᱚᱣᱟ ᱱᱚᱰᱮ ᱱᱚᱣᱟ ᱦᱚᱲᱢᱚ ᱨᱮ᱾ ᱱᱩᱠᱩ ᱵᱚᱸᱜᱟ ᱡᱩᱫᱤ ᱵᱟᱠᱚ ᱛᱟᱦᱮᱱᱟ, ᱴᱷᱟᱢ ᱴᱷᱟᱢ ᱵᱟᱵᱚ ᱨᱚᱲ ᱫᱟᱲᱮᱭᱟᱜᱼᱟ, ᱵᱟᱵᱚ ᱠᱟᱹᱢᱤ ᱫᱟᱲᱮᱭᱟᱜᱼᱟ, ᱵᱟᱵᱚ ᱫᱟᱬᱟ ᱫᱟᱲᱮᱭᱟᱜᱼᱟ᱾ ᱛᱚ ᱱᱚᱜᱼᱚ ᱱᱚᱣᱟ ᱠᱟᱱᱟ᱾ ᱟᱫᱚ ᱱᱚᱜᱼᱚᱭ ᱡᱮ ᱟᱵᱚ ᱱᱚᱣᱟ ᱛᱮᱞᱠᱚᱯᱤ ᱫᱚ ᱱᱤᱭᱟᱹ ᱦᱚᱛᱮᱡ ᱛᱮᱜᱮ ᱡᱮ ᱱᱚᱣᱟ ᱦᱚᱸᱠᱚ ᱫᱤᱥᱚᱢ ᱦᱚᱲ ᱠᱚ ᱵᱟᱰᱟᱭ ᱠᱟᱜ ᱢᱟ, ᱧᱮᱞ ᱠᱟᱜ ᱢᱟ, ᱱᱚᱰᱮᱱᱟᱜ ᱦᱚᱭᱛᱳ ᱚᱱᱠᱟᱱ ᱧᱮᱢᱮᱞᱟᱱ ᱞᱮᱠᱟᱱ ᱡᱤᱱᱤᱥ ᱫᱚ ᱥᱮ ᱨᱤᱴᱤᱥ ᱫᱚ ᱨᱤᱯᱤᱴᱤᱥ ᱠᱚᱫᱚ ᱚᱛ ᱞᱟᱛᱟᱨ ᱟᱠᱟᱱᱟ, ᱚᱛ ᱞᱟᱛᱟᱨ ᱫᱚ ᱵᱟᱝ, ᱫᱟᱜ ᱞᱟᱛᱟᱨ ᱟᱠᱟᱱᱟ᱾ ᱟᱫᱚ ᱱᱤᱛᱚᱜ ᱫᱚ ᱡᱩᱫᱤ ᱚᱱᱟ ᱦᱮᱡ ᱠᱟᱛᱮ ᱡᱟᱦᱟᱸᱭ ᱠᱚᱠᱚ ᱢᱮᱱᱟ, ᱚᱱᱮ ᱡᱮᱠᱚ ᱢᱮᱱ ᱞᱮᱫᱟ ᱢᱩᱨᱢᱩ ᱠᱚᱣᱟᱜ ᱵᱚᱸᱜᱟ ᱰᱟᱹᱰᱤ ᱨᱤᱲᱤ ᱢᱮ ᱨᱤᱲᱤ, ᱥᱮᱨᱮᱧ ᱛᱮᱦᱚᱸ ᱟᱸᱡᱚᱢᱚᱜ ᱠᱟᱱᱟ, ᱫᱮᱞᱟᱝ ᱫᱟᱫᱟ ᱤᱫᱤ ᱟᱹᱜᱩᱧ ᱢᱮᱥᱮ ᱧᱮᱞ ᱦᱚᱪᱚᱧ ᱢᱮ, ᱚᱱᱟ ᱫᱚ ᱱᱤᱛᱚᱜ ᱫᱚ ᱵᱟᱠᱚ ᱧᱟᱢᱟ᱾ ᱠᱟᱨᱚᱱ ᱚᱱᱟ ᱢᱤᱫ ᱛᱟᱞᱮ ᱫᱟᱨᱮ ᱵᱟᱨ ᱛᱟᱞᱮ ᱫᱟᱜ ᱨᱮ ᱰᱩᱵᱩᱡ ᱢᱮᱱᱟᱜᱼᱟ᱾ ᱟᱫᱚ ᱱᱚᱜᱼᱚ ᱱᱚᱣᱟ ᱠᱚ ᱠᱟᱛᱷᱟ ᱛᱮᱫ ᱢᱮᱱᱟᱜᱼᱟ᱾ ᱟᱨ ᱱᱚᱣᱟ ᱚᱱᱠᱟᱱᱟᱜ ᱡᱤᱱᱤᱥ ᱠᱚ ᱧᱮᱞ ᱦᱚᱪᱚ ᱞᱮᱠᱟᱱ ᱧᱮᱢᱮᱞᱟᱱ ᱡᱤᱱᱤᱥ, ᱡᱟᱦᱟᱸ ᱫᱚ ᱫᱨᱤᱥᱥᱚ, ᱠᱤᱪᱷᱩ ᱫᱨᱤᱥᱥᱚ ᱱᱚᱜᱼᱚᱭ ᱡᱮᱢᱚᱱ ᱱᱚᱜᱼᱚ ᱱᱚᱰᱮ ᱨᱚᱜᱷᱩᱱᱟᱛᱷᱯᱩᱨ ᱨᱮ ᱢᱤᱫᱴᱟᱝ ᱯᱚᱨᱡᱚᱴᱚᱱ ᱯᱟᱦᱟᱲ ᱡᱚᱭᱪᱚᱱᱰᱤ, ᱚᱱᱟ ᱜᱮᱠᱚ ᱤᱫᱤ ᱠᱮᱫᱟ ᱱᱚᱰᱮ ᱨᱚᱜᱷᱩᱱᱟᱛᱷᱯᱩᱨ 2 ᱱᱚᱢᱵᱚᱨ ᱵᱞᱚᱠ ᱨᱮᱭᱟᱜ ᱱᱤᱞᱰᱤ ᱚᱧᱪᱚᱞ ᱨᱮᱜᱮ, ᱡᱟᱦᱟᱸ ᱫᱚ ᱟᱵᱚ ᱛᱮᱫᱚ ᱯᱟᱨᱛᱟ ᱰᱩᱝᱨᱤ, ᱚᱸᱰᱮ ᱦᱚᱸᱠᱚ ᱠᱚᱨᱟᱣ ᱠᱮᱫᱟ᱾ ᱛᱚ ᱚᱱᱟ ᱫᱚ ᱦᱩᱭ ᱫᱟᱲᱮᱭᱟᱜᱼᱟ, ᱦᱩᱭ ᱦᱚᱪᱚᱣᱟᱜ᱾ ᱟᱵᱚ ᱫᱚ ᱵᱚᱸᱜᱟ ᱵᱩᱨᱩ ᱢᱟᱱᱮ ᱫᱟᱨᱮ, ᱫᱷᱤᱨᱤ, ᱵᱩᱨᱩ, ᱫᱟᱜ, ᱱᱩᱠᱩ ᱵᱚᱸᱜᱟ ᱫᱮᱵᱟ ᱥᱮᱵᱟ ᱦᱚᱲ ᱠᱟᱱᱟ ᱵᱚᱱ᱾ ᱟᱫᱚ ᱟᱵᱚ ᱦᱚᱸ ᱱᱚᱣᱟ ᱞᱮᱠᱟᱛᱮ ᱱᱚᱝᱠᱟ ᱦᱩᱭᱩᱜ ᱢᱟ ᱢᱮᱱᱛᱮ ᱟᱹᱞᱤᱧ ᱫᱚᱞᱤᱧ ᱢᱚᱱᱮᱭᱟ, ᱚᱱᱟᱜᱮ ᱫᱤᱥᱚᱢ ᱴᱷᱮᱱ ᱥᱟᱸᱫᱮᱥ᱾ ᱛᱚ ᱡᱟᱭᱦᱳᱠ, ᱥᱟᱱᱟᱢ ᱫᱤᱥᱚᱢ ᱦᱚᱲ ᱟᱸᱡᱚᱢ ᱥᱟᱸᱜᱮ ᱠᱮᱜᱼᱟ ᱵᱚᱱ, ᱛᱮᱦᱮᱧ ᱥᱟᱶᱛᱟ ᱮᱵᱷᱮᱱ ᱥᱮᱴᱮᱨᱮᱱᱟᱭ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱡᱮᱞᱟ ᱨᱮᱱᱟᱜ ᱨᱚᱜᱷᱩᱱᱟᱛᱷᱯᱩᱨ ᱛᱷᱟᱱᱟ, ᱨᱚᱜᱷᱩᱱᱟᱛᱷᱯᱩᱨ 2 ᱱᱚᱢᱵᱚᱨ ᱵᱞᱚᱠ, ᱪᱮᱞᱤᱭᱟᱢᱟ ᱯᱳᱥᱴ, ᱱᱚᱣᱟ ᱡᱟᱦᱟᱸ ᱡᱟᱹᱢᱩᱣᱟᱹ ᱟᱹᱛᱩ ᱨᱮ, ᱡᱟᱹᱢᱩᱣᱟᱹ ᱟᱹᱛᱩ ᱡᱟᱯᱟᱜ ᱡᱟᱦᱟᱸ ᱱᱟᱹᱭ ᱢᱮᱱᱟᱜᱼᱟ, ᱢᱮᱱᱫᱚ ᱫᱟᱢᱳᱫᱚᱨ, ᱱᱚᱣᱟ ᱰᱤᱵᱷᱤᱥᱤ, ᱱᱚᱰᱮ ᱜᱮ ᱟᱵᱚᱣᱟᱜ ᱡᱟᱦᱟᱸ 11 ᱟᱨ 12 ᱪᱳᱭᱛᱨᱚ, ᱤᱝᱨᱮᱡᱤ 25-26ᱮ ᱢᱟᱨᱪ 2025, ᱫᱮᱫᱟᱞᱟᱵᱚᱱ ᱥᱟᱱᱟᱢ ᱫᱤᱥᱚᱢ ᱡᱟᱠᱟᱛ ᱥᱟᱱᱛᱟᱲ ᱟᱹᱫᱤᱵᱟᱹᱥᱤ ᱥᱟᱱᱟᱢ ᱠᱚᱜᱮ ᱠᱚ ᱠᱷᱚᱡᱮᱫ ᱵᱚᱱᱟ, ᱱᱚᱣᱟ ᱛᱮᱞᱠᱚᱯᱤ ᱵᱟᱨᱱᱤᱜᱷᱟᱴ ᱰᱮᱵᱷᱞᱚᱯᱢᱮᱱᱴ ᱴᱨᱟᱥᱴ ᱯᱟᱦᱴᱟ ᱥᱮᱱ ᱠᱷᱚᱱ ᱫᱮᱞᱟ ᱟᱵᱚᱣᱟᱜ ᱱᱚᱣᱟ ᱯᱩᱱᱟᱹᱭ ᱛᱷᱟᱱ, ᱫᱮᱞᱟ ᱟᱵᱚᱣᱟᱜ ᱱᱚᱣᱟ ᱫᱷᱚᱨᱚᱢ ᱛᱷᱟᱱ ᱵᱚᱱ ᱦᱟᱨᱟ ᱵᱩᱨᱩᱭ ᱢᱟ ᱵᱟᱲᱮ᱾ ᱛᱚ ᱴᱷᱤᱠ ᱜᱮᱭᱟ, ᱢᱟ ᱟᱭᱢᱟ ᱥᱟᱨᱦᱟᱣ ᱤᱧ ᱪᱟᱞ ᱟᱠᱚᱣᱟ ᱱᱚᱰᱮ ᱨᱮᱠᱚ ᱠᱟᱹᱢᱤᱭᱟᱹ ᱠᱩᱢᱩᱴ ᱠᱚ ᱥᱟᱶᱛᱮ ᱥᱟᱱᱟᱢ ᱫᱤᱥᱚᱢ ᱯᱮᱲᱟ ᱱᱚᱣᱟ ᱥᱟᱶᱛᱟ ᱮᱵᱷᱮᱱ ᱠᱷᱚᱱ ᱢᱩᱪᱟᱹᱫ ᱨᱮ ᱟᱭᱢᱟ ᱥᱟᱨᱦᱟᱣ ᱟᱨ ᱡᱚᱦᱟᱨ ᱪᱟᱞ ᱠᱟᱛᱮ ᱱᱚᱰᱮ ᱜᱤᱧ ᱠᱮᱪᱮᱫᱮᱜᱼᱟ᱾ ᱦᱳᱭ ᱢᱟ ᱡᱚᱦᱟᱨ ᱜᱚᱢᱠᱮ, ᱡᱚᱦᱟᱨ ᱜᱮ᱾ ᱤᱧ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ ᱟᱨ ᱫᱩᱞᱟᱹᱲ ᱡᱚᱦᱟᱨ ᱥᱟᱶᱛᱟ ᱮᱵᱷᱮᱱ ᱜᱚᱢᱠᱮ ᱢᱟᱱᱚᱛᱟᱱ ᱨᱟᱢᱞᱟᱞ ᱢᱟᱱᱰᱤ᱾ ᱡᱚᱦᱟᱨ ᱜᱮ ᱥᱟᱱᱟᱢ ᱠᱚ᱾